ᱛᱚ ᱛᱮᱦᱮᱧ ᱦᱮᱡ ᱦᱩᱭ ᱠᱟᱱᱟ ᱟᱨᱦᱚᱸ ᱢᱤᱫᱴᱟᱝ ᱨᱚᱦᱚᱭ ᱚᱢᱤᱛ ᱫᱟ ᱛᱟᱠᱚᱣᱟᱜ, ᱟᱨ ᱢᱤᱫᱴᱟᱝ ᱜᱷᱚᱴᱚᱱᱟ ᱦᱩᱭᱩᱜ ᱠᱟᱱᱟ᱾ ᱛᱮᱦᱮᱧ ᱯᱨᱚᱪᱩᱨ ᱥᱴᱨᱟᱜᱮᱞ ᱪᱟᱞᱟᱣ ᱠᱟᱱᱟ, ᱞᱟᱹᱭ ᱟᱯᱮᱭᱟᱹᱧ ᱦᱟᱸᱜ ᱡᱚᱛᱚ, ᱩᱱᱟᱹᱜ ᱥᱚᱢᱚᱭ ᱵᱟᱹᱱᱩᱜᱼᱟ ᱦᱟᱸᱜ ᱞᱟᱹᱭ ᱨᱮᱱᱟᱜ᱾ ᱛᱚ ᱪᱚᱞᱚ ᱠᱟᱹᱴᱤᱡ ᱪᱟᱞᱟᱣ ᱦᱩᱭ ᱞᱮᱱ ᱚᱱᱛᱮ᱾ ᱦᱟᱸᱰᱮ ᱚᱢᱤᱛ ᱫᱟᱭ ᱛᱤᱸᱜᱩ ᱟᱠᱟᱱᱟ, ᱦᱚᱯᱚᱱ ᱴᱟ ᱟᱨ ᱤᱧ ᱞᱤᱧ ᱦᱤᱡᱩᱜ ᱠᱟᱱᱟᱞᱤᱧ᱾ ᱮᱱᱟᱱ ᱨᱮᱜᱮ ᱠᱟᱠᱤ ᱛᱟᱠᱚ ᱫᱚᱠᱚ ᱦᱮᱡ ᱠᱟᱱᱟ ᱠᱚ, ᱟᱹᱞᱤᱧ ᱜᱮ ᱥᱩᱫᱷᱩ ᱫᱮᱨᱤ ᱠᱟᱛᱮ ᱞᱤᱧ ᱦᱤᱡᱩᱜ ᱠᱟᱱᱟᱞᱤᱧ᱾ ᱫᱮᱨᱤ ᱢᱟᱱᱮ ᱯᱨᱚᱪᱩᱨ, ᱢᱤᱫ ᱵᱮᱲᱟ ᱯᱚᱨᱮ᱾ ᱡᱚᱸᱠ ᱠᱚ ᱧᱟᱢᱚᱜ ᱠᱟᱱᱟ? ᱦᱮᱸ? ᱡᱚᱸᱠ? ᱵᱟᱝ, ᱪᱤᱞᱤ ᱡᱚᱸᱠ ᱦᱚᱸ ᱪᱤᱞᱤ ᱦᱚᱸ ᱵᱟᱹᱱᱩᱜ ᱠᱚᱣᱟ᱾ ᱨᱚᱠᱚᱡ ᱜᱚᱸᱜᱷᱟ ᱪᱤᱞᱤ ᱦᱚᱸ ᱵᱟᱠᱚ ᱧᱟᱢᱚᱜᱼᱟ ᱱᱚᱣᱟ ᱠᱚᱨᱮ ᱫᱚ᱾ ᱱᱚᱜᱼᱚ ᱱᱚᱝᱠᱟ ᱨᱚᱦᱚᱲ ᱠᱷᱮᱛ ᱨᱮ ᱪᱤᱞᱤ ᱮᱱᱟᱱ ᱨᱮᱜᱮ ᱞᱤᱧ ᱦᱮᱡ ᱠᱚᱜ ᱜᱮᱭᱟ, ᱜᱚᱜᱚ ᱛᱟᱹᱠᱤᱱ ᱜᱮ, ᱜᱚᱜᱚ ᱢᱟᱛᱚ ᱵᱚᱦᱚᱜ ᱨᱮ ᱵᱟᱡᱟᱣ ᱟᱠᱟᱱ᱾ ᱞᱟᱹᱭᱮᱫ ᱛᱟᱦᱮᱸᱫ ᱵᱚᱦᱚᱜ ᱨᱮ, ᱰᱟᱸᱰᱟ ᱨᱮ᱾ ᱞᱤᱫᱟᱹᱧ᱾ ᱛᱚ ᱚᱱᱟᱜᱮ ᱠᱟᱠᱤ ᱛᱟᱠᱚ ᱠᱚ ᱞᱟᱹᱭᱟᱹᱧ ᱠᱟᱱᱟ, ᱟᱫᱚ ᱯᱷᱳᱱ ᱟᱭ ᱢᱮᱥᱮ, ᱢᱤᱛᱟᱹᱧ ᱠᱟᱱᱟ ᱠᱚ, ᱛᱟᱦᱚᱞᱮ ᱠᱷᱟᱱ ᱯᱷᱳᱱ ᱠᱮᱫᱟ᱾ ᱛᱟᱦᱚᱞᱮ ᱜᱚᱜᱚ ᱛᱟᱦᱚᱞᱮ ᱤᱧ ᱫᱚ ᱞᱟᱹᱭ ᱫᱚ ᱪᱟᱞᱟᱣ ᱛᱤᱧ ᱠᱟᱹᱢᱤ ᱦᱚᱞᱟ ᱟᱨ ᱛᱮᱦᱮᱧ ᱟᱨ ᱦᱤᱡᱩᱜ ᱞᱟᱦᱟᱨᱮ ᱡᱚᱜ ᱥᱚᱢᱚᱭ᱾ ᱦᱮᱸ᱾ ᱯᱩᱨᱟᱹ ᱦᱚᱭᱛᱚ ᱚᱱᱟ ᱜᱚᱲᱟ ᱨᱮ ᱯᱩᱨᱟᱹ ᱪᱷᱚᱰᱨᱟ ᱟᱠᱟᱱᱟᱭ᱾ ᱪᱚᱞᱚ, ᱚᱠᱚᱭ ᱦᱚᱸ ᱵᱟᱞᱮ ᱡᱟᱹᱯᱤᱫ ᱠᱟᱫᱟ ᱧᱤᱫᱟᱹ, ᱦᱚᱯᱚᱱ ᱴᱟ ᱛᱟᱹᱠᱤᱱ ᱩᱱᱤ ᱨᱟᱢ ᱯᱩᱛᱤ᱾ ᱦᱚᱞᱟ ᱚᱱᱮ ᱵᱟᱸᱫᱟᱱ ᱢᱮᱥᱮ ᱞᱮᱱᱟ ᱥᱮ? ᱵᱟᱸᱫᱣᱟᱱ ᱫᱚ ᱵᱟᱝ, ᱦᱟᱱᱛᱮ ᱤᱭᱟᱹ ᱪᱟᱞᱟᱣ ᱦᱩᱭ ᱞᱮᱱᱟ, ᱜᱷᱟᱴᱥᱤᱞᱟᱹ ᱫᱤᱫᱤᱭᱟᱜ ᱯᱨᱳᱜᱨᱟᱢ᱾ ᱯᱨᱳᱜᱨᱟᱢ ᱫᱚ ᱛᱟᱦᱚᱞᱮ ᱛᱤᱨᱮ? ᱵᱟᱸᱫᱣᱟᱱ ᱨᱮ ᱠᱚᱨᱟᱣ ᱠᱟᱛᱮ ᱜᱷᱟᱴᱥᱤᱞᱟᱹ ᱪᱟᱞᱟᱣ ᱦᱩᱭ ᱞᱮᱱᱟ᱾ ᱛᱟᱨᱯᱚᱨᱮ ᱦᱤᱡᱩᱜ ᱡᱚᱠᱷᱚᱱ ᱴᱟᱭᱟᱨ ᱠᱚ ᱯᱟᱢᱪᱟᱨ ᱮᱱᱟ, ᱵᱚᱦᱩ ᱯᱨᱚᱵᱞᱮᱢ᱾ ᱦᱚᱯᱚᱱ ᱴᱟ ᱟᱨᱚ ᱪᱟᱞᱟᱣ ᱮᱱᱟᱭ, ᱟᱹᱰᱤ ᱨᱚᱠᱚᱢ ᱦᱤᱝᱥᱟᱹ᱾ ᱞᱟᱹᱭᱟᱹᱧ ᱠᱟᱱ ᱜᱮᱭᱟ ᱛᱚᱠᱷᱚᱱ᱾ ᱪᱚᱞᱚ, ᱟᱨ ᱩᱱᱤ ᱨᱟᱢᱯᱩᱛᱤ ᱠᱟᱠᱩ ᱪᱤᱠᱟᱹᱜ ᱠᱟᱱ ᱛᱟᱞᱮᱭᱟᱭ, ᱩᱱᱤ ᱟᱨᱚ ᱩᱱᱤ ᱠᱤᱱ ᱧᱮᱞ ᱵᱟᱲᱟᱭᱮ ᱠᱟᱱᱟ ᱥᱟᱨᱟ ᱧᱤᱫᱟᱹ᱾ ᱦᱮᱸ, ᱨᱟᱢᱯᱩᱛᱤ ᱠᱟᱠᱩ, ᱵᱟᱵᱞᱩ ᱫᱟ ᱟᱡ ᱵᱟᱵᱟ᱾ ᱢᱮᱫ ᱯᱮᱨᱮᱡ ᱤᱧ ᱧᱮᱞ ᱯᱮᱭᱟ ᱮᱸᱰᱮᱠᱷᱟᱱ᱾ ᱟᱫᱚ ᱱᱤᱛᱚᱜ ᱜᱮ ᱴᱷᱤᱠᱟ᱾ ᱫᱷᱤᱱᱟᱹᱱ ᱧᱚᱜ ᱠᱷᱟᱱ ᱫᱚ ᱢᱤᱫ ᱜᱷᱟᱹᱲᱤᱡ ᱛᱤᱧ ᱧᱮᱞ ᱠᱮᱯᱮ ᱠᱮᱭᱟ ᱟᱨ ᱪᱟᱵᱟ ᱜᱚᱫ ᱠᱚᱜ ᱠᱮᱭᱟ᱾ ᱱᱚᱣᱟ ᱫᱚ ᱡᱚᱛᱚ ᱤᱭᱟᱹ ᱛᱮᱜᱮ ᱫᱟᱜ ᱨᱟᱠᱟᱵ ᱦᱩᱭ ᱠᱟᱱᱟ? ᱢᱮᱥᱤᱱ ᱛᱮᱜᱮ᱾ ᱢᱮᱥᱤᱱ ᱛᱮᱜᱮ᱾ ᱦᱳᱭ᱾ ᱚᱱᱟ ᱢᱟ ᱵᱟᱭ ᱫᱟᱜ ᱮᱫᱟ, ᱦᱟᱱᱟ ᱫᱷᱟᱨᱮ ᱫᱚᱢᱮ ᱫᱟᱜ ᱠᱮᱫᱟ, ᱱᱚᱱᱛᱮ ᱵᱟᱭ ᱫᱟᱜ ᱮᱫᱟ᱾ ᱦᱮᱸ, ᱟᱹᱞᱤᱧ ᱞᱤᱧ ᱞᱟᱹᱭᱫᱟ ᱦᱟᱸᱜ, ᱱᱚᱱᱛᱮ ᱫᱚ ᱫᱟᱜ ᱦᱟᱸᱜ ᱧᱟᱢ ᱟᱹᱜᱩᱭᱮᱫ ᱯᱮᱭᱟᱭ, ᱮᱠᱫᱚᱢ ᱵᱟᱹᱭ ᱵᱟᱹᱭ ᱛᱮᱞᱤᱧ ᱦᱤᱡᱩᱜ ᱠᱟᱱ᱾ ᱮ ᱫᱟᱜ! ᱟᱨ ᱚᱱᱮ ᱚᱸᱰᱮ, ᱦᱟᱱᱮ ᱦᱟᱸᱰᱮ, ᱚᱱᱮ ᱚᱸᱰᱮ ᱪᱮᱫ ᱞᱤᱧ ᱵᱷᱤᱸᱫᱟᱹᱲ ᱮᱱᱟ ᱦᱟᱸᱜ᱾ ᱟᱨ ᱟᱞᱚᱢ ᱢᱮᱱᱟ, ᱟᱞᱮ ᱜᱚᱴᱟ ᱜᱮᱠᱚ ᱰᱷᱟᱞᱟᱭ ᱠᱮᱫᱟ, ᱟᱞᱮ ᱠᱟᱨᱟᱢᱰᱤ ᱴᱷᱮᱱ ᱫᱚ ᱱᱚᱛᱮ ᱚᱰᱚᱠᱚᱜ ᱦᱚᱸ ᱞᱚᱥᱚᱫ ᱟᱨ ᱦᱟᱱᱛᱮ ᱪᱟᱞᱟᱜ ᱦᱚᱸ ᱞᱚᱥᱚᱫ, ᱯᱨᱚᱪᱩᱨ ᱵᱷᱤᱸᱫᱟᱹᱲ ᱮᱱᱟᱞᱤᱧ᱾ ᱫᱟᱭᱟ ᱜᱮ᱾ ᱵᱟᱭᱤᱠ ᱛᱮ? ᱦᱮᱸ, ᱵᱟᱝᱠᱷᱟᱱ ᱫᱚ᱾ ᱦᱮᱸ᱾ ᱦᱚᱯᱚᱱ ᱴᱟ ᱡᱟᱸᱜᱟ ᱱᱚᱝᱠᱟ ᱫᱚᱦᱚᱭᱮᱫ ᱛᱮ ᱯᱷᱤᱥᱞᱟᱹᱣ ᱮᱱ ᱛᱟᱭᱟ, ᱤᱧ ᱦᱚᱸᱧ ᱯᱷᱤᱥᱞᱟᱹᱣ ᱮᱱᱟ, ᱱᱚᱝᱠᱟ ᱞᱤᱧ ᱡᱚᱡᱚᱢ ᱡᱟᱸᱜᱟ ᱛᱮᱧ ᱟᱴᱚᱠ ᱢᱚᱱᱮᱭᱮᱫ ᱛᱟᱦᱮᱸᱫ ᱜᱮ ᱱᱚᱣᱟ ᱦᱟᱸᱜ ᱦᱩᱭᱩᱜᱼᱟ᱾ ᱮᱠ ᱠᱤ? ᱟᱨ ᱦᱚᱯᱚᱱ ᱴᱟ ᱟᱹᱰᱤ ᱵᱚᱲᱚ ᱢᱩ ᱠᱟᱛᱮ ᱢᱮᱛᱟᱭ ᱠᱟᱱᱟ, "ᱟᱢ ᱟᱬᱜᱚᱱ ᱢᱮ ᱥᱮ", ᱤᱧ ᱟᱴᱚᱠ ᱠᱮᱫᱟ ᱢᱤᱫ ᱡᱟᱸᱜᱟ ᱛᱮ ᱛᱤᱸᱜᱩ᱾ ᱵᱟᱝ, ᱵᱟᱝ, ᱦᱚᱯᱚᱱᱴᱟ ᱜᱚᱜᱚ ᱮᱠᱞᱟ ᱞᱤᱧ ᱵᱟᱹᱜᱤ ᱦᱚᱴᱚ ᱠᱟᱫᱮᱭᱟ᱾ ᱩᱱᱤ ᱪᱤᱠᱟᱹ ᱵᱟᱲᱟᱭ ᱠᱟᱱᱟᱭ ᱦᱟᱸᱜ᱾ ᱮᱠᱞᱟ, ᱦᱚᱯᱚᱱᱴᱟ ᱮᱠᱞᱟ ᱜᱮ ᱦᱤᱡᱩᱜ ᱠᱟᱛᱷᱟ, ᱟᱫᱚᱧ ᱞᱟᱹᱭᱫᱟ, ᱪᱟᱞᱟᱜ ᱤᱧ ᱤᱧ ᱦᱚᱸ᱾ ᱵᱷᱤᱰᱤᱭᱳ ᱫᱚ ᱵᱟᱝ, ᱤᱧ ᱦᱮᱡ ᱮᱱᱟᱹᱧ, ᱟᱹᱰᱤ ᱠᱤᱪᱷᱩ ᱦᱚᱛᱮ ᱛᱤᱧ ᱦᱮᱡ ᱮᱱᱟᱹᱧ᱾ ᱟᱞᱮ ᱴᱷᱮᱡ ᱩᱱᱟᱹᱜ ᱫᱮᱨᱤ ᱠᱟᱛᱮ ᱞᱤᱧ ᱦᱤᱡᱩᱜ ᱠᱟᱱ ᱫᱚ᱾ ᱦᱮᱸ, ᱟᱞᱮ ᱴᱷᱮᱡ ᱫᱚ ᱚᱱᱟᱜᱮ ᱦᱤᱡᱩᱜ ᱯᱨᱚᱵᱞᱮᱢ ᱫᱚ ᱦᱩᱭᱩᱜ ᱠᱟᱱᱟ, ᱡᱚᱛᱚ ᱠᱷᱚᱱᱟᱜ ᱫᱚ ᱯᱨᱚᱵᱞᱮᱢ, ᱢᱟᱨᱟᱝ ᱯᱨᱚᱵᱞᱮᱢ ᱫᱚ ᱦᱩᱭᱩᱜ ᱠᱟᱱᱟ ᱞᱚᱥᱚᱫ᱾ ᱯᱨᱚᱪᱩᱨ ᱞᱚᱥᱚᱫ ᱱᱮᱛᱟᱨ ᱫᱤᱱ ᱫᱚ ᱮᱠᱫᱚᱢ ᱫᱚᱢᱮ, ᱚᱸᱰᱮ ᱨᱟᱥᱛᱟ ᱠᱷᱟᱨᱟᱯ ᱜᱮᱭᱟ ᱵᱟᱝ᱾ ᱦᱮ ᱜᱟᱭᱤᱥ, ᱛᱚ ᱦᱩᱭᱱᱟ ᱛᱚᱞᱟ ᱛᱩᱫ᱾ ᱛᱚ ᱱᱚᱣᱟ ᱛᱚᱞᱟ ᱵᱟᱨᱭᱟ ᱠᱟᱱ ᱫᱤᱥᱟᱹᱜ ᱠᱟᱱᱟᱞᱤᱧ ᱡᱟᱹᱱᱤᱡ ᱠᱷᱟᱱ ᱫᱚ᱾ ᱮᱠᱟ ᱫᱤᱥᱟᱹᱜ ᱠᱟᱱᱟᱞᱤᱧ? ᱠᱚᱭᱚᱜ ᱢᱮ, ᱚᱱᱟ ᱵᱤᱱ ᱠᱚᱭᱚᱜ ᱛᱟᱢ ᱦᱩᱭ ᱛᱟᱢ ᱧᱮᱞᱚᱜ ᱠᱟᱱ ᱛᱟᱹᱞᱤᱧᱟ ᱢᱮᱫ ᱦᱟᱸᱜ? ᱦᱮᱸ᱾ ᱜᱮᱫ ᱜᱮᱫ ᱧᱮᱞᱚᱜ ᱠᱟᱱ ᱛᱟᱹᱞᱤᱧᱟ? ᱦᱳᱭ, ᱠᱟᱹᱴᱤᱡ᱾ ᱦᱮᱸ, ᱴᱷᱤᱠ ᱜᱮᱭᱟ᱾ ᱱᱤᱛᱚᱜ? ᱦᱳᱭ, ᱚᱱᱠᱟ ᱞᱟᱹᱭ ᱢᱮ᱾ ᱜᱩᱰ, ᱵᱷᱮᱨᱤ ᱜᱩᱰ᱾ ᱣᱤᱠᱤᱯᱤᱰᱤᱭᱟ, ᱤᱧ ᱫᱚ ᱟᱹᱰᱤ ᱜᱷᱟᱹᱲᱤᱡ ᱤᱧ ᱯᱟᱲᱦᱟᱜ ᱠᱟᱱ ᱫᱚ ᱜᱳ᱾ ᱪᱚᱞᱚ, ᱱᱤᱛᱚᱜ ᱫᱚ ᱨᱚᱦᱚᱭ ᱪᱟᱞᱟᱜ ᱦᱩᱭᱩᱜᱼᱟ᱾ ᱵᱟᱭ ᱵᱟᱭ᱾ ᱫᱮᱞᱟ ᱢᱟ, ᱦᱤᱡᱩᱜ ᱢᱮ᱾ ᱟᱞᱮᱭᱟᱜ ᱫᱤᱫᱤ ᱞᱮ ᱨᱚᱦᱚᱭ ᱦᱚᱪᱚᱭᱮ ᱠᱟᱱᱟ ᱛᱮᱦᱮᱧ ᱫᱚ᱾ ᱜᱟᱱ ᱠᱟᱱᱟ᱾ ᱚᱱᱛᱮ ᱠᱟᱹᱠᱤ ᱛᱟᱠᱚ ᱨᱚᱦᱚᱭ ᱠᱚ ᱫᱷᱩᱨᱟᱹᱣ ᱠᱟᱱᱟ ᱠᱚ᱾ ᱱᱚᱜᱼᱚᱭ ᱫᱟᱫᱟ ᱟᱨ ᱦᱟᱱᱮ ᱢᱩᱪᱟᱹᱫ ᱨᱮᱫᱚ ᱦᱚᱯᱚᱱᱴᱟ᱾ ᱟᱹᱰᱤ ᱢᱟᱨᱟᱝ ᱠᱷᱮᱛ ᱠᱟᱱᱟ, ᱵᱟᱵᱟ ᱨᱮ᱾ ᱛᱤᱨᱮᱵᱚᱱ ᱨᱚᱦᱚᱭ ᱥᱟᱹᱛᱟ ᱱᱚᱣᱟ ᱫᱚ? चलो, हम लोग स्टार्ट करते हैं। ᱨᱚᱦᱚᱭ ᱢᱮ᱾ ᱫᱟᱫᱟ ᱵᱟᱭ ᱨᱚᱦᱚᱭ ᱫᱟᱲᱮᱭᱟᱜ ᱠᱟᱱᱟ, ᱤᱧ ᱦᱚᱸ ᱵᱟᱹᱧ ᱨᱚᱦᱚᱭ᱾ ᱵᱟᱢ ᱧᱟᱢ ᱮᱫᱟ ᱦᱟᱥᱟ? ᱪᱮᱫ? ᱟᱯᱮ ᱫᱟᱫᱟ ᱟᱹᱰᱤ ᱡᱳᱨ ᱦᱤᱢᱥᱤᱢᱮ ᱫᱷᱩᱨᱟᱹᱣ ᱠᱟᱱᱟ᱾ ᱩᱱᱤ ᱦᱚᱨᱟᱭ ᱟᱫ ᱛᱟᱭᱟ ᱫᱟᱫᱟ᱾ ᱨᱚᱦᱚᱭ ᱢᱮ ᱛᱚ ᱫᱟ, ᱠᱷᱮᱛ ᱨᱮᱜᱮᱢ ᱨᱚᱦᱚᱭᱮᱫᱟ᱾ ᱦᱚᱲᱟᱜ ᱠᱷᱮᱛ ᱨᱮ ᱛᱷᱚᱲᱮᱢ ᱨᱚᱦᱚᱭᱮᱫᱟ᱾ ᱟᱵᱚᱣᱟᱜ ᱠᱷᱮᱛ ᱨᱮᱜᱮ ᱨᱚᱦᱚᱭ ᱠᱟᱜ ᱢᱮ᱾ ᱛᱤᱱᱟᱹᱜ ᱜᱟᱹᱪᱷᱤᱢ ᱵᱤᱫ ᱤᱫᱤᱭᱮᱫᱟ? ᱟᱢ ᱠᱚᱢ ᱥᱮ ᱠᱚᱢ 10ᱴᱤ ᱤᱫᱤ ᱠᱟᱛᱷᱟ᱾ ᱩᱥᱩᱞ ᱦᱚᱲ ᱥᱮ? ᱦᱮᱸ᱾ ᱵᱤᱱ ᱵᱟᱵᱮᱨ ᱛᱮ ᱛᱚ ᱵᱟᱝ ᱥᱚᱢᱟᱱᱚᱜ ᱛᱟᱢᱟ ᱦᱟᱸᱜ, ᱦᱚᱨᱟ ᱠᱚ ᱚᱨ ᱤᱫᱤ ᱢᱮ᱾ ᱵᱷᱤᱛᱤᱨ ᱥᱮᱫ ᱦᱚᱲ ᱠᱷᱟᱹᱲ ᱢᱮ᱾ ᱚᱱᱟ ᱫᱚ ᱴᱟᱴᱠᱟ ᱜᱮ ᱩᱰᱩᱠ ᱮᱱᱟ, ᱦᱟᱱᱛᱮ ᱪᱟᱞᱟᱜᱼᱟ᱾ ᱡᱟᱨ ᱡᱟᱨ ᱨᱚᱦᱚᱭ ᱢᱮ᱾ ᱚᱱᱠᱟ ᱜᱮ ᱞᱟᱦᱟᱜ ᱢᱮ ᱦᱟᱸᱜ, ᱦᱮᱸ? ᱚᱱᱠᱟ ᱫᱚ ᱵᱟᱝ᱾ ᱛᱚᱵᱮ ᱥᱮ ᱪᱟᱬ ᱯᱮ ᱨᱚᱦᱚᱭᱟ᱾ ᱛᱟᱦᱞᱮ ᱦᱚᱯᱚᱱ ᱫᱩ ᱞᱟᱭᱤᱱ᱾ ᱠᱚᱢ ᱧᱚᱜ ᱤᱫᱤ ᱢᱮ, ᱠᱚᱢ ᱧᱚᱜ᱾ ᱥᱚᱴᱷᱤᱠ ᱟᱪᱷᱮ ᱤᱫᱤ ᱢᱮ᱾ ᱥᱚᱴᱷᱤᱠ᱾ ᱟᱞᱟᱝ ᱨᱮᱱᱟᱜ ᱛᱮ ᱨᱚᱦᱚᱭ ᱢᱤᱴᱷᱟᱹᱭ᱾ ᱟᱨ ᱩᱱᱤ ᱫᱚ ᱟᱡ ᱫᱚ ᱵᱟᱭ ᱡᱚᱢ ᱠᱮᱭᱟ ᱱᱤᱛᱚᱜ ᱫᱚ ᱨᱮᱦᱚᱸ᱾ ᱟᱡ ᱫᱚ ᱡᱚᱢ ᱫᱚ ᱵᱟᱭ ᱡᱚᱢ ᱠᱮᱭᱟ᱾ ᱟᱫᱚ ᱨᱟᱱ ᱛᱟᱦᱮᱸ ᱠᱟᱱ ᱛᱟᱭᱟ ᱛᱚ, ᱟᱫᱚ ᱚᱱᱟ ᱵᱟᱭ ᱫᱤᱥᱟᱹᱭᱟ ᱟᱡ ᱫᱚ ᱦᱟᱸᱜ᱾ ᱟᱫᱚ ᱵᱟᱭ ᱡᱚᱢᱟ᱾ ᱪᱮᱫ ᱚᱱᱟ ᱨᱟᱹᱜᱤ ᱦᱮᱸ ᱵᱚᱱ ᱠᱟᱹᱴᱤᱡ? ᱚᱱᱟ ᱵᱟᱢ ᱵᱩᱡᱽ ᱫᱟᱲᱮᱭᱟᱜ ᱠᱟᱱᱟ, ᱪᱮᱫ ᱞᱟᱹᱜᱤᱫ ᱨᱟᱹᱜᱤᱜ ᱠᱟᱱᱟ? ᱵᱩᱡᱽ ᱫᱟᱢ ᱨᱟᱹᱜᱤᱜ ᱠᱟᱱᱟ᱾ ᱵᱩᱡᱽ, ᱟᱫᱚ ᱪᱮᱫᱟᱜ ᱮᱢ ᱨᱟᱹᱜᱤᱜ ᱠᱟᱱᱟ? ᱟᱞᱮ ᱚᱲᱟᱜ ᱮᱢ ᱦᱮᱡ ᱟᱠᱟᱱᱟ ᱛᱚ᱾ ᱟᱹᱰᱤ ᱮᱠᱥᱮᱱ ᱱᱟ᱾ ᱥᱟᱨᱡᱤᱞ ᱜᱮ ᱨᱟᱫᱟᱲ ᱵᱟᱫᱟᱲ᱾ ᱱᱚᱣᱟ ᱠᱟᱛᱷᱟ ᱜᱮ ᱛᱟᱦᱮᱸ ᱠᱟᱱᱟ ᱯᱷᱟᱭᱱᱟᱞ, ᱦᱮᱸ ᱥᱮ? ᱴᱷᱤᱠ ᱟᱪᱷᱮ᱾ ᱢᱤᱫ ᱪᱟᱸᱫᱚ ᱞᱟᱦᱟ ᱫᱚ ᱵᱟᱝ, ᱵᱟᱨ ᱯᱮ ᱪᱟᱸᱫᱚ ᱞᱟᱦᱟ᱾ ᱠᱟᱨᱚᱱ ᱟᱯᱮ ᱤᱭᱟᱹ ᱚᱲᱟᱜ ᱨᱮᱱ ᱛᱮᱜᱮ ᱵᱟᱠᱚ ᱥᱟᱹᱛ ᱫᱟᱲᱮᱭᱟᱜ᱾ ᱵᱟ, ᱟᱫᱚᱧ ᱢᱮᱛᱟ ᱠᱚᱣᱟ ᱞᱟᱦᱟ ᱨᱮᱜᱮ, ᱥᱟᱹᱛ ᱠᱟᱜ ᱯᱮ, ᱤᱧ ᱱᱚᱝᱠᱟᱧ ᱪᱟᱞᱟᱜᱼᱟ ᱟᱨ ᱱᱚᱝᱠᱟ ᱤᱧ ᱫᱟᱫᱟ ᱠᱚ ᱵᱟᱹᱦᱩ ᱟᱭ ᱠᱟᱱᱟ ᱟᱨ ᱤᱱᱟᱹ ᱫᱤᱱ ᱨᱮᱜᱮ ᱵᱚᱱ ᱵᱟᱯᱞᱟᱜᱼᱟ᱾ ᱧᱮᱞ ᱫᱟᱢ ᱚᱱᱮ ᱚᱸᱰᱮ ᱪᱤᱠᱟᱹᱛᱮ ᱚᱱᱠᱟᱭᱮᱱᱟ ᱞᱟᱹᱭ ᱢᱮᱥᱮ? ᱫᱚᱢᱮ ᱩᱰᱩᱝ ᱠᱟᱱᱟ᱾ ᱚᱠᱟᱨᱮ? ᱤᱧ ᱫᱚ ᱨᱚᱦᱚᱭ ᱪᱤᱠᱟᱹᱛᱮ ᱚᱱᱠᱟᱭᱮᱱᱟ ᱞᱟᱹᱭ ᱯᱮ? ᱩᱱᱟᱹᱜ, ᱦᱮᱸ? ᱟᱢᱟᱜ ᱫᱚ ᱥᱚᱡᱷᱮ ᱜᱮᱛᱟᱢᱟ, ᱪᱤᱠᱟᱹᱛᱮ ᱚᱸᱰᱮ ᱨᱚᱦᱚᱭ ᱚᱱᱠᱟᱭᱮᱱᱟ? এখান থেকে উঠিয়ে দিতে পারবে। ᱤᱧ ᱫᱚ ᱱᱤᱛᱚᱜ ᱫᱚ ᱵᱟᱱᱟᱨ ᱛᱮᱜᱮ ᱠᱚᱥᱴᱚᱧ ᱵᱩᱡᱽ ᱮᱫᱟ, ᱠᱤᱱᱛᱩ ᱵᱟᱹᱦᱩ ᱟᱹᱜᱩ ᱛᱮᱦᱚᱸ ᱠᱚᱥᱴᱚᱧ ᱵᱩᱡᱽ ᱮᱫᱟ ᱟᱨ ᱵᱟᱝ ᱟᱹᱜᱩ ᱛᱮᱦᱚᱸ ᱠᱚᱥᱴᱚᱧ ᱵᱩᱡᱽ ᱮᱫᱟ᱾ ᱵᱟᱝ ᱟᱹᱜᱩ ᱪᱤᱞᱤ ᱯᱮ ᱟᱫᱚ ᱯᱨᱚᱛᱮᱠ ᱵᱚᱪᱷᱚᱨ ᱫᱚ ᱱᱚᱝᱠᱟ ᱫᱚ ᱨᱚᱦᱚᱭ ᱠᱟᱱᱟᱭᱟ, ᱟᱞᱮ ᱫᱚᱞᱮ ᱵᱚᱭᱮᱥᱚᱜ ᱠᱟᱱᱟ ᱛᱚ᱾ ᱚᱱᱟ ᱜᱮᱛᱚ᱾ ᱟᱹᱜᱩ ᱛᱮᱦᱚᱸ ᱢᱟᱱᱮ ᱮᱢᱚᱱ ᱢᱚᱱᱮ ᱦᱩᱭᱩᱜ ᱠᱟᱱ ᱛᱤᱧᱟᱹ ᱢᱤᱫᱴᱮᱱ ᱟᱹᱰᱤ ᱫᱚᱢᱮ ᱪᱟᱲ ᱵᱟᱹᱦᱩᱧ ᱟᱹᱜᱩᱭᱮᱫ ᱠᱚ ᱞᱮᱠᱟ᱾ ᱦᱮᱸ, ᱵᱟᱞᱮᱜ ᱠᱟᱱ ᱜᱮᱭᱟᱢ ᱟᱢ ᱦᱚᱸ ᱱᱮᱛᱟᱨ ᱦᱚᱸ᱾ ᱟᱢ ᱠᱷᱚᱱᱟᱜ ᱠᱟᱹᱴᱤᱡ ᱠᱟᱹᱴᱤᱡ ᱠᱚ ᱛᱤᱱᱟᱹᱜ ᱠᱚ ᱟᱹᱜᱩᱭᱮᱫ ᱠᱚᱣᱟ᱾ ᱵᱟᱝ ᱟᱹᱜᱩ ᱛᱮᱦᱚᱸ ᱫᱚᱢᱮ ᱦᱤᱱᱟᱹ ᱱᱤᱭᱟᱹ ᱯᱨᱚᱵᱞᱮᱢ᱾ ᱢᱟᱭᱟ, ᱱᱚᱣᱟ ᱫᱚ ᱟᱥᱚᱞ ᱟᱢᱟᱜ ᱠᱩᱥᱤ ᱛᱮᱠᱷᱟᱱ ᱫᱚ ᱱᱤᱛᱚᱜ ᱨᱮᱜᱮ ᱵᱚᱱ ᱟᱹᱜᱩ ᱠᱮᱠᱚ ᱠᱮᱭᱟ᱾ ᱟᱢ ᱜᱚᱜᱚ ᱛᱟᱦᱮᱸ ᱞᱮᱱᱠᱷᱟᱱ ᱱᱤᱛᱚᱜ ᱨᱮᱜᱮ ᱠᱚ ᱟᱹᱜᱩᱣᱟᱢ ᱠᱮᱭᱟ᱾ ᱱᱚᱣᱟ ᱫᱚ ᱵᱟᱫᱽᱫᱷᱚ ᱡᱟᱞᱟ, ᱟᱢ ᱵᱤᱴᱤ ᱡᱩᱫᱤ ᱜᱚᱡ ᱢᱚᱡᱚᱜᱼᱟ᱾ ᱳᱭ ᱤᱧ ᱫᱟᱫᱟ᱾ ᱦᱟᱱᱛᱮ ᱦᱟᱱᱛᱮ ᱱᱤᱛᱚᱜ ᱫᱚ ᱠᱷᱤᱛᱤᱨ ᱯᱤᱛᱤᱨ ᱯᱩᱨᱟᱹ ᱨᱚᱦᱚᱭ ᱞᱮ ᱫᱷᱩᱨᱟᱹᱣ ᱠᱟᱱᱟ, ᱛᱚᱞᱟ ᱵᱟᱝ ᱦᱩᱭᱩᱜ ᱛᱟᱞᱮᱭᱟ᱾ ᱢᱤᱫᱴᱮᱱ ᱜᱮ ᱢᱮᱱᱟᱜᱼᱟ, ᱚᱱᱟ ᱫᱚ ᱛᱚ ᱤᱧ ᱫᱟᱫᱟ ᱦᱚᱸᱜᱼᱚᱭ ᱚᱸᱰᱮ ᱨᱚᱦᱚᱭ ᱫᱟᱭ, ᱟᱫᱚ ᱵᱟᱹᱦᱩ ᱞᱮ ᱯᱟᱸᱡᱟᱭᱮᱫ ᱠᱚᱣᱟ, ᱨᱚᱦᱚᱭ ᱫᱚᱭ ᱥᱮᱬᱟ ᱟᱠᱟᱫᱟ᱾ ᱦᱚᱸᱜᱼᱚᱭ ᱧᱮᱞ ᱛᱟᱭ ᱯᱮ ᱨᱚᱦᱚᱭ᱾ ᱛᱚ ᱟᱫᱚ ᱵᱟᱹᱦᱩ ᱞᱮ ᱯᱟᱸᱡᱟᱭᱮᱫ ᱠᱚᱣᱟ᱾ ᱧᱟᱢ ᱠᱚᱯᱮ ᱛᱟᱲᱟᱛᱟᱲᱤ᱾ ᱮᱠᱫᱚᱢ, ᱡᱟᱦᱟᱸᱭ ᱠᱚ ᱰᱷᱮᱨ ᱧᱚᱜ, ᱡᱟᱦᱟᱸᱭ ᱠᱚ ᱠᱩᱲᱤ ᱜᱤᱫᱽᱨᱟᱹ ᱠᱚ ᱠᱟᱹᱢᱤᱭᱟᱠᱚ, ᱚᱱᱠᱟᱱ ᱠᱩᱲᱤ ᱜᱤᱫᱽᱨᱟᱹ ᱫᱚᱨᱠᱟᱨᱚᱜ ᱠᱟᱱ ᱛᱟᱞᱮᱭᱟ᱾ ᱫᱮᱠᱷᱛᱮ ᱥᱩᱱᱛᱮ ᱫᱚ ᱵᱟᱝᱞᱮ ᱤᱭᱟᱹ ᱠᱚᱣᱟ, ᱵᱟᱝᱞᱮ ᱵᱟᱪᱷᱟᱣ ᱠᱚᱣᱟ᱾ ᱦᱮᱸ, ᱟᱫᱚ ᱮᱠᱟᱞ ᱜᱮ ᱡᱩᱫᱤ ᱥᱩᱱᱩᱡ ᱛᱷᱚᱠᱲᱮ ᱦᱩᱭᱩᱜᱼᱟ, ᱚᱱᱟ ᱞᱮᱠᱷᱟᱱ ᱪᱮᱠᱟ ᱦᱩᱭᱩᱜᱼᱟ? ᱤᱧ ᱫᱟᱫᱟ ᱡᱮᱦᱮᱛᱩ ᱠᱟᱹᱴᱤᱡ ᱦᱮᱱᱰᱥᱟᱢ ᱧᱚᱜ ᱜᱮᱭᱟ᱾ क्या बोलता है रे भाई? सीरियसली? So what? ᱤᱧ ᱦᱚᱸᱧ ᱢᱚᱴᱟ ᱜᱮᱭᱟ᱾ ᱚᱱᱟᱛᱮ ᱤᱧ ᱫᱟᱫᱟ ᱯᱚᱠᱠᱷᱮ ᱟᱹᱰᱤ ᱠᱷᱟᱴᱚ ᱜᱤᱧ ᱧᱮᱞᱚᱜ ᱠᱟᱱᱟ᱾ ᱫᱟᱫᱟ ᱫᱚ ᱪᱮᱫ ᱫᱚᱢᱮ ᱩᱥᱩᱞ ᱜᱮᱭᱟᱭ ᱥᱮ ᱪᱮᱫ? ᱠᱟᱹᱠᱤ ᱟᱹᱰᱤ ᱵᱟᱹᱲᱤᱡᱮᱫ ᱛᱟᱞᱮᱭᱟᱭ᱾ ᱟᱞᱮᱭᱟᱜ ᱢᱩᱰ ᱮ ᱵᱟᱹᱲᱤᱡᱮᱫ ᱛᱟᱞᱮᱭᱟ ᱩᱱᱤ᱾ ᱴᱷᱮᱞᱟ ᱨᱟᱠᱟᱵ ᱠᱟᱭ ᱯᱮᱥᱮ᱾ ᱡᱚᱛᱚ ᱢᱤᱫ ᱴᱷᱮᱡ ᱦᱚᱴᱚ ᱟᱭ ᱢᱮ, ᱚᱱᱟ ᱠᱚ, ᱚᱱᱟ ᱛᱚᱞᱟ ᱠᱚ ᱠᱟᱹᱠᱤ ᱡᱚᱛᱚ ᱢᱤᱫ ᱴᱷᱮᱡ ᱦᱚᱴᱚ ᱟᱭ ᱢᱮ ᱟᱨ ᱫᱟᱹᱲ ᱢᱮ᱾ ᱜᱟᱭᱮᱥ, ᱤᱧ ᱠᱟᱠᱟ ᱱᱚᱰᱮ ᱟᱹᱰᱤ ᱥᱯᱤᱰ ᱨᱚᱦᱚᱭ ᱫᱟᱭ, ᱫᱨᱩᱛᱚ ᱜᱚᱛᱤ ᱛᱮ ᱨᱚᱦᱚᱭ ᱫᱟᱭ ᱤᱧ ᱠᱟᱠᱟ᱾ ᱩᱱᱤ ᱛᱤᱭᱳᱜᱮ ᱞᱟᱹᱜᱤᱫ ᱦᱟᱸᱰᱮ ᱛᱟᱭᱚᱢ ᱨᱮ ᱤᱧ ᱠᱟᱹᱠᱤ ᱢᱮᱱᱟᱭᱟ᱾ ᱟᱨ ᱤᱧ ᱦᱚᱯᱚᱱ ᱠᱟᱹᱠᱤ ᱛᱟᱭᱚᱢ ᱨᱮ ᱤᱧ ᱠᱟᱠᱟᱭ ᱫᱷᱩᱨᱟᱹᱣ ᱠᱟᱱᱟ, ᱤᱧ ᱦᱚᱯᱚᱱ ᱠᱟᱹᱠᱤ ᱦᱟᱨᱟᱣ ᱞᱟᱹᱜᱤᱫ᱾ ᱱᱩᱠᱤᱱᱟᱜ ᱥᱟᱹᱜᱟᱹᱭ ᱫᱚ ᱵᱤᱧ ᱟᱨ ᱪᱮᱢᱮᱧ ᱞᱮᱠᱟ, ᱠᱟᱹᱴᱤᱡ ᱦᱚᱸ ᱵᱟᱝ ᱠᱤᱱ ᱯᱚᱴᱟᱜᱼᱟ᱾ ᱵᱟᱭ ᱮᱱᱤ ᱪᱟᱱᱥ, ᱪᱟᱸᱫᱚ ᱵᱚᱸᱜᱟ ᱫᱟᱭᱟ ᱫᱩᱞᱟᱹᱲ ᱛᱮ ᱡᱩᱫᱤ ᱠᱤᱱ ᱵᱟᱯᱞᱟ ᱠᱚᱜ ᱠᱮᱭᱟ ᱟᱹᱠᱤᱱ ᱜᱮ ᱤᱨᱤᱞᱤᱭᱟ ᱥᱮ ᱪᱤᱞᱤ ᱠᱚ ᱞᱟᱹᱭᱟ, ᱛᱟᱦᱚᱞᱮ ᱚᱲᱟᱜ ᱫᱩᱣᱟᱹᱨ ᱵᱟᱹᱴᱤ ᱛᱷᱟᱹᱨᱤ ᱡᱚᱛᱚ ᱨᱟᱹᱯᱩᱫ ᱪᱟᱵᱟ ᱠᱚᱜ ᱠᱮᱭᱟ᱾ ᱟᱨ ᱦᱟᱱᱮ ᱦᱟᱸᱰᱮ ᱤᱧ ᱦᱚᱯᱚᱱ ᱴᱟ ᱫᱟᱭᱟ ᱜᱮ, ᱩᱱᱤ ᱫᱚ ᱪᱩᱯᱪᱟᱯᱮ ᱨᱚᱦᱚᱭᱮᱫᱟ᱾ ᱤᱧ ᱜᱚᱜᱚ ᱵᱟᱹᱱᱩᱭ ᱛᱮ ᱵᱟᱠᱷᱟᱱ ᱫᱚ ᱩᱱᱠᱤᱱ ᱦᱚᱸᱠᱤᱱ ᱠᱷᱟᱹᱯᱟᱹᱨᱤ ᱠᱚᱜ ᱠᱮᱭᱟ᱾ ᱟᱯᱮ ᱦᱚᱸ ᱚᱸᱰᱮ ᱯᱮ ᱧᱮᱞ ᱫᱟᱲᱮᱭᱟᱜ ᱠᱟᱱᱟ, ᱥᱤᱨᱚᱢ ᱫᱟᱺᱫᱷᱤ ᱨᱮ ᱦᱟᱸᱥ ᱦᱟᱸᱥᱤᱞ ᱪᱮᱬᱮ ᱯᱮᱭᱟ ᱠᱤᱱ ᱵᱤᱞᱤ ᱠᱟᱫᱟ᱾ ᱟᱵᱚ ᱵᱚᱱ ᱵᱟᱲᱟᱭᱟ ᱵᱟᱨᱭᱟ ᱵᱤᱞᱤ, ᱢᱮᱱᱠᱷᱟᱱ ᱱᱚᱰᱮ ᱫᱚ ᱯᱮᱭᱟ ᱵᱤᱞᱤ ᱢᱮᱱᱟᱜᱼᱟ᱾ ᱱᱚᱣᱟ ᱫᱚ ᱦᱩᱭᱩᱜ ᱠᱟᱱᱟ ᱥᱤᱡᱚᱱ 2 ᱠᱟᱱᱟ ᱛᱚ ᱱᱚᱣᱟ ᱫᱚ᱾ ᱱᱚᱣᱟ ᱫᱚ ᱥᱤᱡᱚᱱ 2 ᱠᱟᱱᱟ ᱛᱚ, ᱚᱱᱟᱛᱮ ᱯᱮᱭᱟ ᱵᱤᱞᱤ᱾ ᱮᱠᱫᱚᱢ ᱱᱚᱜᱼᱚᱭ ᱧᱮᱞ ᱯᱮ ᱫᱚᱨᱭᱟ, ᱫᱚᱨᱭᱟ ᱛᱟᱞᱟᱨᱮ ᱥᱤᱨᱚᱢ ᱫᱟᱺᱫᱷᱤ ᱨᱮ ᱯᱮᱭᱟ ᱵᱤᱞᱤ ᱠᱟᱫᱟ ᱠᱤᱱ ᱦᱟᱸᱥ ᱦᱟᱸᱥᱤᱞ᱾ ᱟᱪᱪᱷᱟ, ᱵᱟᱫ ᱛᱚ ᱩᱫᱩᱜ ᱟᱫ ᱯᱮᱭᱟᱹᱧ, ᱱᱚᱝᱠᱟ ᱠᱟᱛᱮ ᱜᱮ ᱦᱟᱸᱜ ᱟᱫᱚ ᱢᱟᱹᱱᱢᱤ ᱥᱤᱨᱡᱚᱱ ᱦᱩᱭᱩᱜᱼᱟ᱾ ᱱᱚᱣᱟ ᱠᱚ ᱵᱤᱞᱤ ᱠᱷᱚᱱᱟᱜ ᱦᱚᱯᱚᱱ ᱠᱚ ᱩᱰᱩᱠᱚᱜᱼᱟ, ᱩᱱᱠᱩ ᱠᱚ ᱫᱚᱦᱚ ᱞᱟᱹᱜᱤᱫ ᱜᱮ ᱴᱷᱟᱹᱠᱩᱨ ᱫᱷᱟᱹᱨᱛᱤ ᱥᱤᱨᱡᱚᱱ ᱨᱮᱱᱟᱜ ᱠᱟᱛᱷᱟᱭ ᱞᱟᱹᱭᱟ᱾ ᱛᱚ ᱛᱟᱨᱯᱚᱨᱮ ᱜᱮ ᱫᱷᱟᱹᱨᱛᱤ ᱫᱚ ᱥᱤᱨᱡᱚᱱᱚᱜᱼᱟ ᱡᱟᱹᱱᱤᱡ ᱠᱷᱟᱱ᱾ ᱛᱚ ᱡᱟᱠ ᱜᱮ, ᱪᱚᱞᱚ ᱤᱧ ᱫᱟᱹᱲ ᱞᱮᱜᱮ ᱵᱟᱵᱟ, ᱵᱟᱹᱭ ᱵᱟᱹᱭ ᱛᱮ ᱨᱚᱦᱚᱭ ᱦᱚᱪᱚ ᱟᱹᱱᱤᱡ ᱠᱟᱱᱟ ᱠᱚ ᱫᱚᱢᱮ᱾ ᱫᱟᱹᱲ ᱠᱟᱛᱮ ᱫᱚ ᱯᱟᱨᱟᱝ ᱠᱚᱫᱚ ᱵᱟᱝ ᱧᱟᱢᱚᱜᱼᱟ᱾ ᱤᱧ ᱠᱟᱹᱠᱤ ᱛᱟᱠᱚ ᱟᱨᱦᱚᱸ ᱠᱚ ᱚᱨ ᱪᱟᱰᱚ ᱦᱚᱴᱚ ᱠᱟᱹᱫᱤᱧᱟ ᱠᱚ ᱛᱚᱞᱟ ᱟᱠᱟᱫ ᱠᱷᱮᱛ ᱨᱮ᱾ ᱟᱥᱚᱞᱮ ᱡᱟᱦᱟᱸ ᱠᱷᱮᱛ ᱞᱮ ᱨᱚᱦᱚᱭᱮᱫᱟ ᱚᱸᱰᱮ ᱟᱨ ᱵᱟᱨ ᱟᱹᱴᱤ ᱜᱟᱱ ᱛᱚᱞᱟ ᱵᱟᱝ ᱦᱩᱭᱩᱜᱼᱟ, ᱛᱚ ᱚᱱᱟ ᱜᱮᱠᱚ ᱢᱤᱛᱟᱹᱧ ᱠᱟᱱᱟ ᱠᱚ ᱡᱮ ᱟᱨ ᱵᱟᱨ ᱟᱹᱴᱤ ᱜᱟᱱ ᱛᱚᱞᱟ ᱛᱩᱫ ᱢᱮ᱾ ᱮᱢᱱᱤ ᱛᱮ ᱦᱟᱸᱜ ᱛᱚᱞᱟ ᱛᱩᱫ ᱦᱚᱴᱚ ᱠᱟᱜ ᱞᱟᱜᱟᱣ ᱞᱮᱭᱟ, ᱟᱨ ᱢᱤᱫᱴᱟᱝ ᱠᱷᱮᱛ ᱢᱮᱱᱟᱜᱼᱟ ᱠᱟᱠᱟ ᱛᱟᱠᱚᱣᱟᱜ, ᱚᱱᱟ ᱨᱚᱦᱚᱭ ᱵᱟᱠᱷᱨᱟ᱾ ᱟᱥᱚᱞᱮ ᱜᱟᱯᱟ ᱫᱚ ᱦᱟᱸᱜ ᱟᱞᱮ ᱫᱚ ᱡᱟᱹᱱᱤᱡ ᱵᱟᱞᱮ ᱦᱤᱡᱩᱜ ᱟᱞᱮ, ᱛᱚ ᱠᱟᱠᱟᱭ ᱞᱟᱹᱭᱫᱟ ᱢᱤᱫᱴᱟᱝ ᱦᱚᱲ ᱟᱭᱟᱭ, ᱟᱫᱚ ᱮᱠᱞᱟ ᱛᱮᱫᱚ ᱦᱟᱸᱜ ᱛᱚᱞᱟ ᱛᱩᱫ ᱟᱨ ᱨᱚᱦᱚᱭ ᱫᱚ ᱰᱷᱮᱨᱚᱜ ᱛᱟᱭᱟ ᱥᱮ, ᱚᱱᱟ ᱦᱚᱛᱮᱡ ᱛᱮ ᱛᱚᱞᱟ ᱫᱚᱞᱮ ᱛᱩᱫ ᱦᱚᱴᱚ ᱠᱟᱭᱟᱞᱮ ᱟᱨ ᱨᱚᱦᱚᱭ ᱛᱮ ᱤᱱᱟᱹ ᱠᱷᱟᱱ ᱫᱚ ᱜᱟᱯᱟᱭ ᱨᱚᱦᱚᱭ ᱜᱚᱫ ᱠᱟᱜᱼᱟ᱾ ᱟᱨ ᱠᱟᱠᱟ ᱛᱟᱠᱚ ᱫᱚ ᱜᱟᱰᱟ ᱫᱟᱜ ᱟᱨᱮᱡ ᱵᱷᱚᱨᱥᱟ, ᱥᱮᱨᱢᱟ ᱫᱟᱜ ᱛᱮᱢᱟ ᱵᱟᱝ ᱫᱟᱜᱚᱜ᱾ ᱫᱟᱜᱚᱜ ᱠᱟᱱ ᱛᱟᱠᱚᱣᱟ, ᱚᱱᱟ ᱦᱚᱛᱮᱡ ᱛᱮ ᱨᱚᱦᱚᱭ ᱦᱚᱸ ᱟᱹᱰᱤ ᱠᱚ ᱫᱮᱨᱤ ᱠᱟᱱᱟ ᱠᱚ᱾ ᱮᱢᱱᱤ ᱛᱮ ᱫᱚᱢᱮ ᱵᱟᱹᱭᱦᱟᱹᱲ ᱫᱚ ᱵᱟᱹᱱᱩᱜ ᱛᱟᱠᱚᱣᱟ, ᱵᱟᱹᱫᱽ ᱜᱮ ᱡᱟᱹᱥᱛᱤ ᱢᱮᱱᱟᱜᱼᱟ, ᱚᱱᱟ ᱦᱚᱛᱮᱡ ᱛᱮ ᱫᱟᱜ ᱦᱚᱸ ᱵᱟᱝ ᱫᱟᱜ ᱜᱚᱫᱚᱜ ᱠᱟᱱᱟ᱾ ᱡᱟᱦᱟᱸ ᱵᱟᱹᱭᱦᱟᱹᱲ ᱠᱚ ᱫᱟᱜ ᱞᱮᱱ ᱛᱟᱠᱚᱣᱟ, ᱚᱱᱟ ᱫᱚ ᱟᱠᱚ ᱮᱠᱞᱟ ᱛᱮᱜᱮ ᱠᱚ ᱨᱚᱦᱚᱭ ᱪᱟᱵᱟ ᱟᱠᱟᱫᱟ᱾ ᱟᱨ ᱡᱮᱦᱮᱛᱩ ᱱᱚᱣᱟ ᱫᱚ ᱟᱨᱮᱡ ᱵᱷᱚᱨᱥᱟ ᱨᱚᱦᱚᱭ, ᱚᱱᱟ ᱦᱚᱛᱮᱡ ᱛᱮ ᱡᱚᱛᱚ ᱠᱟᱠᱤ ᱛᱟᱞᱮ ᱦᱮᱡ ᱟᱠᱟᱱᱟᱞᱮ ᱨᱚᱦᱚᱭ ᱜᱚᱲᱚ᱾ ᱥᱟᱸᱡᱤ ᱠᱟᱠᱤ ᱜᱚᱛᱚᱭᱮᱱ ᱯᱚᱨᱮ ᱠᱷᱚᱱ ᱜᱮ ᱯᱨᱚᱛᱛᱮᱠ ᱵᱟᱨ ᱜᱮ ᱠᱟᱠᱤ ᱛᱟᱠᱚ ᱱᱚᱝᱠᱟ ᱨᱚᱦᱚᱭ ᱜᱚᱲᱚ ᱠᱚ ᱦᱤᱡᱩᱜ ᱜᱮᱭᱟ ᱠᱚ᱾ ᱟᱫᱚ ᱱᱮᱥ ᱫᱚ ᱜᱚᱜᱚ ᱫᱚ ᱵᱟᱭ ᱦᱮᱡ ᱫᱟᱲᱮ ᱠᱟᱫᱟ, ᱛᱚ ᱚᱱᱟ ᱦᱚᱛᱮᱡ ᱛᱮ ᱤᱧᱤᱧ ᱦᱮᱡ ᱟᱠᱟᱱᱟ᱾ ᱛᱚ ᱡᱟᱠ ᱜᱮ, ᱱᱚᱣᱟ ᱠᱷᱮᱛ ᱨᱮᱫᱚ ᱫᱟᱫᱟ ᱮᱱᱟᱱ ᱨᱮ ᱢᱮᱥᱤᱱ ᱛᱮ ᱫᱟᱜ ᱮ ᱟᱨᱮᱡ ᱟᱫ ᱛᱟᱦᱮᱸᱜ, ᱟᱨ ᱱᱤᱛᱚᱜ ᱫᱚ ᱫᱟᱜ ᱟᱸᱡᱮᱫ ᱟᱠᱟᱱᱟ ᱟᱹᱰᱤᱴᱟ ᱜᱮ, ᱚᱱᱟ ᱠᱷᱟᱹᱛᱤᱨ ᱛᱮ ᱛᱚᱞᱟ ᱛᱩᱫ ᱦᱚᱸ ᱵᱷᱟᱜᱮ ᱴᱷᱤᱠ ᱵᱟᱝ ᱜᱟᱱᱚᱜ ᱠᱟᱱᱟ ᱟᱨ ᱛᱚᱞᱟ ᱠᱟᱪᱟᱣ ᱦᱚᱸ ᱵᱷᱟᱜᱮ ᱴᱷᱤᱠ ᱵᱟᱝ ᱜᱟᱱᱚᱜ ᱠᱟᱱᱟ᱾ ᱛᱩᱫ ᱡᱚᱠᱷᱚᱡ ᱞᱮᱴᱮ ᱯᱮᱴᱮ ᱦᱟᱥᱟ ᱜᱮ ᱨᱟᱠᱟᱵ ᱠᱟᱱᱟ ᱟᱨ ᱠᱚᱪᱞᱟᱣ ᱠᱟᱛᱮ ᱦᱚᱸ ᱵᱟᱝ ᱥᱟᱯᱷᱟᱜ ᱠᱟᱱᱟ᱾ ᱚᱱᱟ ᱠᱷᱟᱹᱛᱤᱨ ᱦᱟᱸᱜ ᱫᱟᱫᱟ ᱟᱨᱦᱚᱸ ᱫᱟᱜ ᱮ ᱟᱨᱮᱡᱟᱜᱼᱟᱭ, ᱠᱟᱠᱤ ᱛᱟᱠᱚ ᱨᱚᱦᱚᱭ ᱠᱚ ᱯᱩᱨᱟᱹᱣ ᱞᱮᱜᱮ ᱚᱱᱟᱴᱟᱜ ᱠᱷᱮᱛ, ᱛᱟᱨᱯᱚᱨᱮ᱾ ᱮ ᱫᱟ, ᱪᱟᱵᱟᱭᱮᱱᱟ᱾ ᱮ ᱫᱟ! ᱩᱠᱩᱨ ᱫᱟᱜ ᱫᱮᱱ? ᱚᱠᱟᱨᱮᱢ ᱵᱟᱡᱟᱣᱱᱟ? ᱪᱤᱠᱟᱹᱛᱮᱢ ᱵᱟᱡᱟᱣᱱᱟ? ᱚᱱᱟ ᱫᱚ ᱪᱮᱫ ᱱᱚᱝᱠᱟ ᱠᱟᱛᱮᱢ ᱥᱴᱟᱨᱴ ᱮᱫ ᱛᱟᱦᱮᱸᱫ? ᱱᱚᱝᱠᱟ, ᱱᱚᱝᱠᱟ᱾ ᱤᱧ ᱥᱴᱟᱨᱴ ᱞᱮᱠᱷᱟᱡ ᱚᱸᱰᱮ ᱵᱟᱹᱧ ᱫᱟᱲᱮᱭᱟᱜᱼᱟ᱾ ᱴᱨᱟᱭᱤᱝ᱾ ᱴᱷᱤᱠ ᱜᱮᱭᱟ᱾ ᱦᱮᱸ᱾ ᱢᱟᱨᱟᱝ ᱵᱩᱨᱩ ᱥᱟᱹᱨᱤᱞᱳ᱾ ᱢᱟᱨᱟᱝ ᱵᱩᱨᱩ ᱥᱟᱹᱨᱤᱞᱳ᱾ ᱟᱵᱚ ᱫᱚ ᱥᱟᱸᱜᱮ ᱵᱚᱭᱦᱟ ᱵᱟᱹᱫᱽ ᱵᱟᱹᱭᱦᱟᱹᱲ ᱨᱮ ᱠᱟᱹᱢᱤ ᱛᱟᱵᱚᱱ, ᱤᱧ ᱥᱮᱨᱮᱧ ᱜᱚᱫ ᱠᱮᱜᱼᱟ, ᱫᱚᱢᱮᱢ ᱜᱚᱲᱚ ᱜᱚᱫ ᱟᱹᱫᱤᱧᱟ ᱟᱢ ᱦᱚᱸ᱾ ᱚᱱᱟ ᱵᱞᱚᱜ ᱨᱮ ᱵᱟᱝ ᱦᱩᱭᱩᱜᱼᱟ? ᱯᱷᱤᱨᱤᱢ ᱛᱟᱦᱮᱸ ᱠᱟᱱ ᱨᱮᱦᱚᱸ ᱢᱤᱫ ᱫᱤᱱ ᱵᱟᱢ ᱦᱮᱡ ᱞᱮᱱᱟ ᱱᱚᱣᱟ ᱠᱚᱨᱮ᱾ ᱚᱠᱟᱨᱮ ᱛᱤᱥ ᱯᱷᱨᱤᱧ ᱛᱟᱦᱮᱸ ᱠᱟᱱᱟ ᱤᱧ? ᱤᱧ ᱦᱟᱱᱟ ᱦᱟᱸᱰᱮ ᱢᱟᱢᱟ ᱚᱲᱟᱜ ᱠᱷᱚᱱᱟᱜ ᱡᱟ ᱵᱚᱱ ᱦᱮᱡ ᱠᱟᱱ ᱛᱟᱭ ᱤᱧ ᱫᱟᱹᱲ ᱵᱟᱲᱟᱭ ᱠᱟᱱᱟ᱾ ᱥᱟᱹᱨᱤ ᱜᱮᱛᱚ, ᱟᱢ ᱦᱚᱞᱟ ᱢᱟᱦᱫᱮᱨ ᱠᱳᱞᱠᱟᱛᱟ ᱠᱷᱚᱱᱮᱢ ᱦᱮᱡ ᱟᱠᱟᱱᱟ᱾ ᱛᱚ ᱨᱚᱦᱚᱭ ᱠᱚᱫᱚ ᱦᱩᱭ ᱥᱟᱹᱛ ᱮᱱ ᱛᱟᱞᱮᱭᱟ, ᱢᱟᱱᱮ ᱢᱤᱫᱴᱟᱝ ᱠᱷᱮᱛ ᱥᱩᱫᱷᱩ ᱞᱮ ᱨᱚᱦᱚᱭ ᱠᱮᱫᱟᱞᱮ᱾ ᱛᱚᱞᱟ ᱦᱚᱸ ᱟᱹᱰᱤ ᱪᱮᱦᱨᱟ ᱛᱩᱫᱩᱜ ᱠᱟᱱ ᱛᱟᱦᱮᱸᱫ ᱱᱚᱸᱰᱮᱱᱟᱜ ᱛᱚᱞᱟ, ᱮᱠᱫᱚᱢ ᱟᱹᱰᱤ ᱢᱚᱡᱽ᱾ ᱟᱫᱚ ᱱᱤᱛᱚᱜ ᱫᱚ ᱟᱫᱚ ᱜᱩᱴᱤᱭᱟᱹ ᱯᱟᱴᱟ ᱠᱟᱛᱮ ᱚᱲᱟᱜ ᱞᱮ ᱪᱟᱞᱟᱜ ᱠᱟᱱᱟ᱾ ᱱᱚᱣᱟ ᱫᱷᱟᱨᱮ ᱜᱟᱰᱟ ᱢᱮᱱᱟᱜᱼᱟ, ᱜᱟᱰᱟ ᱠᱚ ᱟᱹᱰᱤ ᱪᱮᱦᱨᱟ ᱡᱟᱭᱜᱟ᱾ ᱛᱚ ᱱᱚᱸᱰᱮ ᱱᱤᱛᱚᱜ ᱛᱩᱯᱩᱱ ᱦᱩᱭᱩᱜᱼᱟ᱾ ᱪᱚᱞᱚᱧ ᱩᱫᱩᱜ ᱟᱯᱮ ᱠᱟᱱᱟ ᱦᱟᱸᱜ ᱜᱟᱰᱟ, ᱢᱚᱡᱽ ᱜᱮᱭᱟ᱾ ᱛᱚ ᱧᱮᱧᱟᱢ ᱫᱟᱲᱮᱭᱟᱜ ᱠᱟᱱ ᱜᱮᱭᱟ ᱯᱮ ᱚᱱᱛᱮ ᱜᱟᱰᱟ ᱟᱨ ᱨᱤᱢᱤᱞ ᱠᱚᱦᱚᱸ ᱛᱤᱱᱟᱹᱜ ᱪᱮᱦᱨᱟ ᱧᱮᱞᱚᱜ ᱠᱟᱱᱟ, ᱦᱮᱸ ᱥᱮ ᱵᱟᱝ? ᱦᱮᱸ ᱥᱮ, ᱢᱚᱡᱽ ᱜᱮ ᱧᱮᱞᱚᱜ ᱠᱟᱱᱟ, ᱚᱱᱛᱮ ᱢᱚᱡᱽ ᱜᱮ ᱧᱮᱞᱚᱜ ᱠᱟᱱᱟ᱾ ᱚᱱᱛᱮ ᱦᱚᱸ, ᱦᱮᱸ, ᱟᱨ ᱱᱚᱝᱠᱟ ᱫᱚ ᱦᱟᱸᱜ ᱡᱚᱠᱷᱚᱱ ᱠᱟᱥᱤ ᱵᱟᱦᱟ ᱥᱮ ᱯᱩᱨᱟᱹ ᱯᱩᱸᱰ ᱜᱮ ᱧᱮᱞᱚᱜᱼᱟ ᱦᱟᱸᱜ᱾ ᱱᱤᱛᱚᱜ ᱦᱚᱸ ᱵᱷᱟᱜᱮ ᱧᱮᱞᱚᱜ ᱠᱟᱱᱟ, ᱟᱨ ᱠᱟᱥᱤ ᱵᱟᱦᱟ ᱞᱮᱱᱠᱷᱟᱱ ᱦᱚᱸ ᱯᱩᱸᱰ ᱜᱮ ᱧᱮᱞᱚᱜᱼᱟ, ᱩᱱ ᱦᱚᱸ ᱢᱚᱡᱽ ᱜᱮ ᱧᱮᱞᱚᱜᱼᱟ᱾ ᱚᱠᱟᱨᱮ ᱛᱩᱯᱩᱱ ᱦᱩᱭᱩᱜᱼᱟ? ᱪᱚ, ᱚᱱᱛᱮ ᱞᱟᱦᱟ ᱧᱚᱜ, ᱞᱟᱦᱟ ᱧᱚᱜ᱾ ᱚ, ᱞᱟᱹᱭ ᱢᱮ ᱢᱟ, ᱪᱮᱫ ᱞᱮᱠᱟᱢ ᱟᱹᱭᱠᱟᱹᱣ ᱫᱟ ᱤᱧ ᱨᱚᱦᱚᱭ ᱦᱮᱡ ᱮᱱ ᱛᱤᱧ? ᱟᱹᱰᱤ ᱠᱩᱥᱤ᱾ ᱫᱤᱫᱤ ᱞᱟᱹᱭ ᱞᱮᱜᱼᱟᱭ, ᱟᱹᱰᱤ ᱦᱮᱡ ᱠᱟᱛᱮ ᱵᱟᱨ ᱯᱮ ᱫᱤᱱᱤᱧ ᱛᱟᱦᱮᱱᱟ, ᱠᱤᱱᱛᱩ ᱵᱟᱝ, ᱥᱮᱛᱟᱜ ᱦᱮᱡ ᱟᱠᱟᱱᱟ, ᱛᱮᱦᱮᱧ ᱜᱮᱭ ᱨᱩᱣᱟᱹᱲ ᱠᱟᱱᱟ᱾ ᱪᱮᱫᱟᱜ ᱤᱧ ᱨᱩᱣᱟᱹᱲ ᱠᱟᱱᱟ? ᱪᱮᱫᱟᱜ ᱥᱮ ᱟᱢ ᱴᱷᱮᱱ ᱥᱚᱢᱚᱭ ᱵᱟᱹᱱᱩᱜᱼᱟ᱾ ᱵᱷᱮᱨᱤ ᱢᱟᱪ ᱵᱮᱥᱛᱚ᱾ ᱦᱟᱱᱮ ᱧᱮᱞ ᱯᱮ, ᱛᱤᱱᱟᱹᱜ ᱪᱮᱦᱨᱟ ᱧᱮᱞᱚᱜ ᱠᱟᱱᱟ ᱜᱟᱰᱟ, ᱜᱟᱰᱟ ᱥᱟᱶ ᱫᱚᱨᱭᱟ, ᱨᱤᱢᱤᱞ ᱥᱟᱶ ᱥᱮᱨᱢᱟ ᱥᱟᱹᱜᱟᱹᱭ ᱱᱚᱣᱟ᱾ ᱞᱟᱥᱴ ᱛᱤᱥᱮᱢ ᱦᱮᱡ ᱞᱮᱱᱟ ᱟᱞᱮ ᱱᱚᱰᱮ? ᱱᱚᱣᱟ ᱜᱟᱰᱟ, ᱜᱟᱰᱟ, ᱜᱟᱰᱟ᱾ ᱫᱟᱫᱟ ᱛᱟᱞᱮ ᱦᱟᱱᱮ ᱞᱤᱧ ᱛᱩᱯᱩᱱ, ᱦᱟᱱᱮ ᱚᱸᱰᱮ ᱞᱤᱧ ᱟᱹᱛᱩᱜ ᱠᱟᱱ ᱛᱟᱦᱮᱸ ᱫᱟᱫᱟ ᱛᱟᱞᱮ᱾ ᱛᱤᱥ, ᱛᱤᱥ? ᱤᱧ ᱫᱚ ᱦᱳᱥᱴᱮᱞ ᱨᱮ ᱛᱟᱦᱮᱸ ᱠᱟᱱᱟ᱾ ᱟᱢ ᱫᱚ ᱦᱳᱥᱴᱮᱞ ᱨᱮᱢ ᱛᱟᱦᱮᱸ ᱠᱟᱱᱟ᱾ ᱢᱤᱫᱴᱮᱱ ᱠᱟᱛᱷᱟᱧ ᱞᱟᱹᱭᱟ᱾ ᱞᱟᱹᱭ ᱦᱚᱪᱚᱧᱟ ᱥᱮ ᱵᱟᱝ? ᱪᱮᱫ ᱞᱟᱹᱭ ᱢᱮ᱾ ᱫᱤᱫᱤ ᱟᱞᱮ ᱴᱷᱮᱱ ᱵᱚᱪᱷᱚᱨ ᱨᱮ ᱢᱤᱫ ᱫᱷᱟᱣ ᱛᱷᱮᱠᱮ ᱵᱟᱨ ᱫᱷᱟᱣ ᱦᱤᱡᱩᱜᱼᱟ, ᱟᱨ ᱟᱞᱮ ᱫᱤᱫᱤ ᱛᱟᱠᱚ ᱴᱷᱮᱱ ᱢᱚᱴᱟᱢᱩᱴᱤ ᱢᱟᱥ ᱨᱮ ᱵᱟᱨ ᱯᱮ ᱫᱷᱟᱣ ᱪᱟᱞᱟᱣ ᱦᱩᱭᱩᱜ ᱛᱟᱠᱚᱣᱟ, ᱪᱟᱞᱟᱣ ᱦᱩᱭᱩᱜ ᱛᱟᱞᱮᱭᱟ᱾ ᱦᱮᱸ, ᱫᱚᱢᱮ ᱛᱚ᱾ ᱩᱠᱩᱨ ᱱᱤᱭᱟᱹ ᱢᱟᱥ ᱨᱮ ᱵᱟᱢ ᱪᱟᱞᱟᱣ ᱠᱟᱱᱟ ᱛᱚ? ᱱᱤᱭᱟᱹ ᱢᱟᱥ ᱨᱮ ᱵᱟᱢ ᱪᱟᱞᱟᱣ ᱠᱟᱱᱟ ᱛᱚ? ᱛᱤᱱᱟᱹᱜ ᱫᱷᱟᱣ ᱪᱟᱞᱟᱜ, ᱵᱟᱹᱧ ᱪᱟᱞᱟᱜ ᱨᱮᱦᱚᱸ ᱪᱟᱞᱟᱜ ᱜᱤᱭᱟᱹᱧ᱾ ᱡᱷᱩᱴ ᱯᱮ ᱡᱷᱩᱴ᱾ ᱱᱚᱜᱼᱚᱭ ᱫᱤᱫᱤ ᱫᱤᱱ ᱠᱟᱞᱚᱢᱮ ᱦᱮᱡ ᱞᱮᱱᱟ, ᱱᱚᱜᱼᱚᱭ ᱱᱤᱛᱚᱜ ᱦᱤᱡᱩᱜ ᱠᱟᱱᱟ, ᱱᱚᱜᱼᱚᱭ ᱵᱚᱪᱷᱚᱨ ᱨᱮ ᱟᱞᱮ ᱫᱚ 10 ᱫᱷᱟᱣ ᱫᱚ ᱟᱨᱟᱢ ᱥᱮ ᱫᱤᱫᱤ ᱛᱟᱠᱚ ᱴᱷᱮᱱ ᱞᱮ ᱪᱟᱞᱟᱣ ᱠᱟᱱᱟ᱾ ᱛᱚ ᱜᱟᱛᱮ ᱠᱚ, ᱡᱚᱛᱚ ᱠᱤᱪᱷᱩ ᱢᱟᱱᱮ ᱦᱩᱭᱮᱱᱟ, ᱛᱩᱯᱩ ᱠᱚᱦᱚᱸ᱾ ᱤᱧ ᱫᱚ ᱵᱟᱹᱧ ᱛᱩᱯᱩ ᱞᱮᱱᱟ ᱵᱮᱪᱟᱨᱟ, ᱚᱲᱟᱜ ᱠᱷᱚᱱ ᱤᱧ ᱫᱚ ᱛᱩᱯᱩ ᱠᱟᱛᱮᱧ ᱦᱮᱡ ᱠᱟᱱ ᱛᱟᱦᱮᱸ ᱤᱧ᱾ ᱟᱨ ᱧᱮᱞ ᱯᱮ, ᱤᱧ ᱫᱟᱫᱟᱣᱟᱜ ᱠᱩᱸᱫᱽᱨᱤ ᱵᱟᱲᱜᱮ, ᱟᱨ ᱱᱚᱣᱟ ᱫᱚ ᱤᱭᱟᱹ ᱥᱤᱨ ᱡᱷᱤᱸᱜᱟᱹ᱾ ᱱᱚᱜᱼᱚᱭ ᱥᱤᱨ ᱡᱷᱤᱸᱜᱟᱹ ᱠᱚ ᱛᱤᱱᱟᱹᱜ ᱪᱮᱦᱨᱟ ᱵᱟᱦᱟ ᱠᱟᱱᱟ, ᱧᱮᱞ ᱯᱮ, ᱢᱟᱱᱮ ᱥᱩᱱᱫᱚᱨ᱾ ᱟᱨ ᱠᱩᱸᱫᱽᱨᱤ ᱠᱚ ᱱᱚᱜᱼᱚᱭ ᱛᱤᱱᱟᱹᱜ ᱵᱟᱞᱮ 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 ᱵᱟᱞᱮ, ᱟᱨ ᱵᱚᱲᱚ ᱵᱚᱲᱚᱣᱟᱜ ᱦᱚᱸ ᱢᱮᱱᱟᱜᱼᱟ᱾ ᱦᱟᱯᱮ, ᱪᱚ ᱵᱷᱤᱛᱤᱨ ᱵᱷᱤᱛᱤᱨᱤᱧ ᱩᱫᱩᱜ ᱟᱯᱮ ᱠᱟᱹᱱᱟᱹᱧ᱾ ᱦᱟᱱᱮ ᱧᱮᱞ ᱯᱮ ᱠᱩᱸᱫᱽᱨᱤ᱾ ᱟᱯᱮ ᱯᱮ ᱧᱮᱞ ᱠᱟᱫᱟ ᱠᱩᱸᱫᱽᱨᱤ? ᱵᱟᱝ ᱯᱮ ᱧᱮᱞ ᱠᱟᱫᱟ? ᱦᱟᱱᱮ ᱵᱷᱮᱨᱤ ᱢᱟᱪ ᱢᱮᱱᱟᱜᱼᱟ ᱛᱚ, ᱟᱨ ᱟᱹᱰᱤ ᱪᱮᱦᱨᱟ ᱮᱠᱫᱚᱢ ᱵᱷᱤᱛᱤᱨ ᱵᱷᱤᱛᱤᱨ ᱛᱮ ᱜᱚᱫ ᱜᱟᱱᱚᱜ ᱠᱟᱱᱟ, ᱱᱚᱝᱠᱟ ᱜᱩᱭᱩᱝ ᱜᱩᱭᱩᱝ ᱛᱮ᱾ ᱦᱟᱱᱮ ᱦᱟᱸᱰᱮ ᱤᱧ ᱠᱟᱠᱟ, ᱦᱟᱱᱮ ᱦᱟᱸᱰᱮ ᱦᱚᱯᱚᱱᱴᱟ᱾ ᱩᱱᱟᱹᱜ ᱵᱷᱤᱛᱤᱨ ᱪᱮᱫᱟᱜ ᱵᱮᱱ ᱵᱚᱞᱚ ᱠᱟᱱᱟ? ᱚᱱᱠᱟ ᱫᱚ ᱩᱱᱟᱹᱜ ᱠᱩᱸᱫᱽᱨᱤ᱾ ᱚᱸᱰᱮ ᱚᱱᱟᱠᱤᱱ ᱱᱚᱣᱟ ᱠᱤᱱ ᱜᱚᱫ ᱢᱟ ᱦᱟᱸᱜ᱾ ᱠᱷᱩᱵ ᱥᱩᱱᱫᱚᱨ ᱛᱚ᱾ ᱩᱱᱟᱹᱜ ᱜᱟᱱ ᱠᱩᱸᱫᱽᱨᱤ ᱠᱚᱭᱚᱜ ᱯᱮ᱾ ᱤᱧ ᱫᱚ ᱫᱟᱭᱟ ᱜᱮ ᱢᱟᱥᱮ᱾ ᱦᱟᱱᱮ ᱦᱟᱸᱰᱮ ᱦᱚᱸ ᱟᱨᱦᱚᱸ ᱟᱹᱰᱤ ᱜᱟᱱ ᱠᱩᱸᱫᱽᱨᱤ ᱢᱮᱱᱟᱜᱼᱟ᱾ ᱟᱭ ᱱᱟᱸᱰᱮ ᱧᱮᱞ ᱯᱮ, ᱟᱭ᱾ ᱳ ᱢᱟ ᱜᱳ, ᱤᱧ ᱫᱟᱫᱟ ᱫᱚ ᱵᱷᱮᱨᱤ ᱵᱚᱲᱚ ᱞᱳᱠ ᱜᱮᱭᱟᱭ ᱛᱚ, ᱦᱮᱸ᱾ ᱪᱚᱞᱚ᱾ ᱪᱚᱧ ᱪᱟᱞᱟᱜ ᱠᱟᱱᱟ, ᱪᱚ ᱵᱩᱱᱩᱭ ᱦᱤᱡᱩᱜ ᱠᱟᱱᱟ᱾ ᱡᱚᱛᱚ ᱠᱚ ᱪᱟᱞᱟᱣ ᱪᱟᱵᱟᱭᱮᱱᱟ, ᱢᱟᱱᱮ ᱤᱧ ᱠᱟᱠᱟ, ᱤᱧ ᱢᱟᱹᱡᱷᱤ ᱠᱟᱠᱟ, ᱤᱧ ᱢᱟᱹᱡᱷᱤ ᱠᱟᱠᱤ ᱟᱨ ᱦᱚᱯᱚᱱ ᱛᱟᱠᱚ ᱪᱟᱞᱟᱣ ᱱᱟᱠᱚ ᱩᱱᱠᱩ ᱫᱚ᱾ ᱟᱨ ᱤᱧ ᱫᱚ ᱱᱚᱣᱟ ᱵᱟᱲᱜᱮ ᱨᱮᱜᱮ ᱮᱠᱷᱚᱱᱳ ᱫᱩᱲᱩᱵ ᱠᱟᱛᱮ ᱢᱤᱱᱟᱹᱧᱟ, ᱠᱟᱨᱚᱱ ᱟᱹᱰᱤ ᱪᱮᱦᱨᱟᱧ ᱟᱹᱭᱠᱟᱹᱣ ᱫᱟᱹᱧ᱾ ᱢᱤᱫᱴᱮᱱ ᱠᱟᱛᱷᱟ ᱯᱮ ᱵᱟᱲᱟᱭᱟ ᱛᱚ, ᱤᱧ ᱫᱚ ᱱᱚᱝᱠᱟᱱᱟᱜ ᱵᱟᱲᱜᱮ ᱨᱮ ᱵᱟᱹᱧ ᱵᱚᱞᱚ ᱵᱟᱲᱟ ᱟᱠᱟᱱᱟ᱾ ᱟᱨ ᱦᱩᱭᱩᱜ ᱠᱟᱱᱟ ᱱᱩᱱᱟᱹᱜ ᱜᱟᱱ ᱠᱩᱸᱫᱽᱨᱤ ᱱᱩᱱᱟᱹᱜ ᱥᱚᱦᱚᱡᱽ ᱛᱮ ᱧᱟᱢ, ᱢᱟᱱᱮ ᱛᱤᱥ ᱦᱚᱸ ᱵᱟᱹᱧ ᱧᱟᱢ ᱵᱟᱲᱟ ᱟᱠᱟᱫᱟ᱾ ᱚᱲᱟᱜ ᱨᱮ ᱡᱟᱦᱟᱸ ᱡᱷᱟᱴᱟ ᱠᱚ ᱛᱟᱦᱮᱱ ᱜᱮᱭᱟ, ᱠᱩᱸᱫᱽᱨᱤ ᱡᱷᱟᱴᱟ ᱠᱚ, ᱚᱱᱟ ᱠᱚᱨᱮ ᱫᱚ ᱟᱹᱰᱤ ᱠᱚᱥᱴᱚ ᱠᱟᱛᱮ ᱠᱩᱸᱫᱽᱨᱤ ᱜᱚᱫ ᱦᱩᱭᱩᱜ ᱜᱮᱭᱟ᱾ ᱛᱚ ᱚᱱᱟ ᱦᱚᱛᱮᱡ ᱛᱮ ᱱᱚᱣᱟ ᱫᱚ ᱢᱟᱱᱮ ᱪᱮᱫ ᱤᱧ ᱞᱟᱹᱭᱟ, ᱟᱹᱰᱤ ᱥᱚᱦᱚᱡᱽ ᱛᱮ ᱧᱟᱢᱚᱜ ᱠᱟᱱᱟ, ᱟᱹᱰᱤ ᱢᱚᱡᱽ ᱮᱠᱫᱚᱢ᱾ ᱤᱧ ᱫᱟᱫᱟ ᱫᱚ ᱥᱮ ᱢᱟᱱᱮ ᱡᱚᱛᱚ ᱠᱤᱪᱷᱩ ᱜᱮ ᱪᱟᱥ ᱫᱚ ᱵᱷᱟᱜᱮ ᱜᱮ ᱦᱩᱭᱩᱜ ᱛᱟᱭᱟ᱾ ᱵᱮᱸᱜᱟᱲ ᱦᱚᱸ ᱟᱹᱰᱤ ᱫᱤᱱ ᱨᱮ ᱨᱚᱦᱚᱭ ᱟᱠᱟᱫ ᱛᱟᱦᱮᱸᱫ, ᱚᱱᱟ ᱦᱚᱸ ᱟᱹᱰᱤ ᱪᱮᱦᱨᱟ ᱦᱩᱭ ᱟᱠᱟᱱ, ᱦᱩᱭᱩᱜ ᱠᱟᱱ ᱛᱟᱭᱟ, ᱮᱠᱷᱚᱱᱳ ᱡᱚᱜ ᱠᱟᱱ ᱜᱮᱭᱟ, ᱟᱹᱠᱷᱨᱤᱧ ᱵᱟᱲᱟ ᱠᱮᱫᱟᱭ᱾ ᱟᱨ ᱠᱩᱸᱫᱽᱨᱤ ᱠᱚᱦᱚᱸ ᱟᱹᱰᱤ ᱪᱮᱦᱨᱟ ᱢᱟᱱᱮ ᱰᱷᱮᱨ ᱜᱮ ᱦᱩᱭ ᱟᱠᱟᱱ ᱛᱟᱭᱟ᱾ ᱟᱫᱚ ᱱᱚᱣᱟ ᱠᱚ ᱜᱚᱫ ᱠᱟᱛᱮ ᱢᱟᱱᱮ ᱪᱟᱥ ᱦᱩᱭᱩᱜ, ᱤᱭᱟᱹ ᱦᱩᱭᱩᱜᱼᱟ ᱛᱚ, ᱟᱹᱠᱷᱨᱤᱧ ᱤᱫᱤ ᱦᱩᱭᱩᱜᱼᱟ ᱛᱚ᱾ ᱟᱨ ᱫᱟᱫᱟ ᱫᱚ ᱚᱱᱠᱟ ᱥᱚᱢᱚᱭ ᱦᱚᱸ ᱵᱟᱭ ᱧᱟᱢᱟ, ᱪᱤᱠᱟᱹ ᱵᱟᱲᱟᱭ, ᱡᱚᱢ ᱵᱟᱲᱟᱭᱟᱠᱚ, ᱟᱹᱠᱷᱨᱤᱧ ᱦᱚᱸᱭ ᱟᱹᱠᱷᱨᱤᱧ ᱜᱮᱭᱟ, ᱛᱤᱱᱟᱹᱜ ᱜᱟᱱ ᱴᱟᱠᱟ ᱯᱚᱭᱥᱟ ᱦᱩᱭᱮᱱ ᱛᱟᱭᱟ ᱠᱤ ᱡᱟᱹᱱᱤ᱾ ᱟᱯᱚᱱ, ᱪᱮᱫ ᱯᱮ ᱪᱤᱠᱟᱹᱭᱮᱫᱟ ᱟᱯᱮ ᱫᱚ? ᱯᱟᱴ ᱟᱲᱟᱜ ᱞᱮ ᱥᱤᱫᱟ, ᱯᱟᱴ ᱟᱲᱟᱜ᱾ ᱚ᱾ ᱥᱤᱫ ᱛᱟᱞᱟᱝ ᱢᱮ᱾ ᱦᱮᱸ, ᱱᱚᱜᱼᱚᱭ ᱛᱚᱨᱟ ᱯᱟᱴ ᱟᱲᱟᱜ ᱱᱚᱜᱼᱚᱭ᱾ ᱱᱚᱣᱟ ᱟᱲᱟᱜ ᱫᱚ ᱢᱩᱱᱜᱟᱹ ᱟᱲᱟᱜ ᱥᱟᱞᱟᱜ ᱢᱮᱥᱟ ᱠᱟᱛᱮ ᱵᱷᱟᱹᱡᱤ ᱟᱹᱰᱤ ᱪᱮᱦᱨᱟ ᱥᱤᱵᱤᱞᱟ᱾ ᱛᱤᱱᱟᱹᱜ ᱜᱟᱱᱮᱢ ᱥᱤᱫ ᱠᱮᱫᱟ ᱟᱞᱟᱝ? ᱤᱱᱟᱹᱜ ᱜᱟᱱ? ᱚ ᱦᱚᱸ᱾ ᱫᱚᱢᱮ ᱢᱮᱱᱟᱜᱼᱟ ᱱᱚᱸᱰᱮ ᱫᱚ᱾ ᱴᱷᱤᱠ ᱜᱮᱭᱟ᱾ ᱟᱪᱪᱷᱟ, ᱠᱩᱸᱫᱽᱨᱤ ᱦᱚᱯᱚᱱ ᱠᱟᱠᱤ ᱯᱮ ᱤᱭᱟᱹ ᱠᱟᱫᱮᱭᱟ? ᱜᱚᱫ ᱠᱟᱫᱮᱭᱟ? ᱢᱟᱞᱦᱟᱱ ᱡᱷᱟᱴᱟ ᱚᱛ ᱩᱭᱩᱝ ᱨᱮᱱ ᱜᱚ᱾ ᱦᱮᱸ᱾ ᱚᱛ ᱩᱭᱩᱝ ᱨᱮᱱ, ᱚᱛ ᱩᱭᱩᱝ ᱨᱮᱱ᱾ ᱢᱤᱫ ᱜᱷᱟᱹᱲᱤᱡ ᱛᱮ ᱯᱷᱨᱤ᱾ ᱥᱳ, ᱱᱤᱛᱚᱜ ᱡᱚᱛᱚ ᱱᱚᱰᱮ ᱯᱟᱴ ᱟᱲᱟᱜ ᱥᱤᱫ ᱞᱮ ᱫᱷᱩᱨᱟᱹᱣ ᱠᱟᱱᱟ᱾ ᱮᱱᱟᱱᱚᱜ ᱦᱚᱸᱯᱮ ᱧᱮᱞ ᱠᱮᱫ ᱜᱮᱭᱟ ᱠᱟᱹᱴᱤᱡ, ᱟᱨ ᱱᱤᱛᱚᱜ ᱟᱨᱦᱚᱸ ᱫᱟᱫᱟᱧ ᱧᱟᱢ ᱠᱟᱫᱮ ᱠᱷᱟᱱ ᱤᱧ ᱢᱮᱛᱟᱭ ᱠᱟᱱᱟ, "ᱪᱚᱞᱚ ᱠᱟᱹᱴᱤᱡ ᱵᱷᱤᱰᱤᱭᱳ ᱠᱟᱹᱧ ᱢᱮᱥᱮ᱾" ᱛᱚ ᱱᱚᱜᱼᱚᱭ ᱛᱚᱨᱟ ᱯᱟᱴ ᱟᱲᱟᱜ, ᱱᱚᱣᱟ ᱟᱹᱰᱤ ᱪᱮᱦᱨᱟ ᱥᱤᱵᱤᱞ ᱜᱮᱭᱟ᱾ ᱟᱫᱚ ᱫᱟᱫᱟ ᱛᱟᱠᱚ ᱫᱚ ᱵᱟᱝ ᱠᱚ ᱡᱚᱢ ᱮᱫᱟ, ᱟᱵᱚ ᱡᱟᱦᱟᱸᱭᱟᱜ ᱛᱟᱦᱮᱱᱟ ᱩᱱᱠᱩ ᱫᱚ ᱵᱟᱝ ᱠᱚ ᱡᱚᱢ ᱜᱮᱭᱟ, ᱜᱚᱨᱚᱵ ᱜᱮᱭᱟ ᱠᱚ᱾ ᱠᱩᱸᱫᱽᱨᱤ ᱯᱮ ᱜᱚᱫ ᱞᱮᱫᱟ ᱥᱮ ᱵᱟᱝ? ᱦᱮᱸ, ᱜᱚᱫ ᱠᱮᱫᱟᱞᱮ᱾ ᱵᱟᱢ ᱤᱫᱤᱭᱮᱫᱟ ᱦᱟᱴ? ᱦᱟᱴ ᱫᱚ ᱱᱤᱭᱟᱹ ᱛᱮᱦᱮᱧ ᱤᱫᱤ ᱨᱮᱱᱟᱜ ᱠᱟᱛᱷᱟ ᱛᱟᱦᱮᱸ ᱠᱟᱱᱟ, ᱛᱮᱦᱮᱧ ᱢᱟ ᱚᱱᱛᱮ ᱵᱚᱱ ᱪᱟᱞᱟᱣᱮᱱ᱾ ᱥᱩᱠᱨᱚᱵᱟᱨ, ᱵᱩᱫᱷᱚᱵᱟᱨ ᱟᱨ ᱥᱳᱢᱵᱟᱨ, ᱱᱚᱜᱼᱚ ᱱᱟ ᱠᱚ ᱦᱟᱴᱤᱧ ᱤᱫᱤᱭᱟ, ᱯᱮᱭᱟ ᱦᱟᱴ᱾ ᱛᱤᱥᱮᱢ ᱜᱚᱫᱟ? ᱦᱮᱸ? ᱛᱤᱥᱮᱢ ᱜᱚᱫᱟ? ᱜᱟᱯᱟ ᱫᱚ ᱵᱟᱝ, ᱢᱮᱭᱟᱝ ᱵᱩᱫᱷᱚᱵᱟᱨ᱾ ᱢᱮᱭᱟᱝ ᱮᱢ ᱜᱚᱫᱟ? ᱤᱧ ᱠᱷᱚᱱᱟᱜ ᱢᱟᱨᱟᱝ ᱢᱟᱨᱟᱝ ᱫᱟᱨᱮ, ᱤᱧ ᱢᱟᱛᱚᱧ ᱮᱥᱮᱫ ᱪᱟᱵᱟᱜ ᱠᱟᱱ, ᱟᱨ ᱠᱟᱹᱴᱤᱡ ᱤᱧ ᱩᱥᱩᱞ ᱞᱮᱱᱠᱷᱟᱱ ᱫᱚ ᱱᱟᱯᱟᱭ ᱠᱚᱜ ᱜᱮᱭᱟ᱾ ᱦᱮᱸ, ᱱᱚᱸᱰᱮ ᱫᱚ ᱥᱟᱯᱷᱟ ᱜᱮᱭᱟ᱾ ᱚᱛ ᱠᱚ ᱚᱭᱚᱝ ᱢᱮ, ᱦᱮᱸ ᱥᱮ? ᱤᱧ ᱫᱚ ᱚᱛ ᱩᱭᱩᱝ ᱤᱧ ᱡᱩᱫᱤ ᱱᱚᱣᱟ ᱵᱟᱜᱟᱱ ᱛᱟᱦᱮᱸ ᱠᱚᱜ ᱛᱤᱧᱟᱹ, ᱫᱤᱱ ᱦᱤᱞᱳᱜ ᱪᱮᱫ ᱦᱚᱸ ᱵᱟᱢ ᱪᱤᱠᱟᱹ ᱠᱮᱭᱟ, ᱵᱟᱢ ᱡᱚᱢ ᱠᱮᱭᱟ, ᱫᱩᱧ ᱞᱟᱹᱭᱟ᱾ ᱱᱚᱰᱮ ᱠᱟᱹᱠᱤ ᱞᱟᱹᱭᱫᱟ, ᱤᱧᱟᱹᱜ ᱡᱩᱫᱤ ᱱᱚᱣᱟ ᱵᱟᱜᱟᱱ ᱛᱟᱦᱮᱸ ᱠᱚᱜ ᱛᱤᱧᱟᱹ, ᱛᱟᱦᱞᱮ ᱤᱧ ᱫᱤᱱ ᱦᱤᱞᱳᱜ ᱤᱧ ᱜᱚᱫ ᱠᱮᱭᱟ, ᱠᱤᱱᱛᱩ ᱟᱞᱮᱭᱟᱜ ᱱᱚᱜᱼᱚᱭ ᱱᱩᱱ ᱢᱟᱨᱟᱝ ᱵᱟᱜᱟᱱ ᱢᱮᱱᱟᱜᱼᱟ, ᱦᱮᱸ ᱥᱮ, ᱟᱞᱮ ᱫᱚ ᱟᱹᱭᱩᱵᱚᱜ ᱠᱟᱱᱟ, ᱛᱟᱜᱟᱲ ᱱᱟᱪᱟᱨ ᱞᱮ ᱥᱤᱫ ᱮᱫᱟ᱾ ᱛᱟᱜᱟᱲ ᱱᱟᱪᱟᱨ ᱞᱮ ᱥᱤᱫ ᱮᱫᱟ, ᱱᱩᱠᱩ ᱤᱫᱤ ᱞᱟᱹᱜᱤᱫ ᱠᱚ ᱠᱟᱹᱠᱤ ᱛᱟᱠᱚ ᱵᱩᱱᱩᱭ ᱥᱤᱫ ᱫᱟᱭ᱾ ᱢᱟᱱᱮ ᱦᱚᱯᱚᱱ ᱴᱟ ᱢᱮᱱᱟᱭᱟ, ᱠᱟᱠᱟ ᱢᱮᱱᱟᱭᱟ᱾ ᱵᱟᱝ ᱠᱚ ᱥᱤᱫ ᱜᱮᱭᱟ, ᱤᱧ ᱵᱟᱲᱟᱭ᱾ ᱱᱤᱡᱮᱨᱟᱜ ᱛᱟᱦᱮᱸ ᱞᱮᱱᱠᱷᱟᱱ ᱵᱟᱝ ᱠᱚ ᱥᱤᱫ ᱜᱮᱭᱟ᱾ ᱠᱟᱥᱢᱟᱨ ᱨᱮᱱᱟᱜ ᱫᱟᱢ ᱵᱟᱹᱱᱩᱜᱼᱟ, ᱥᱤᱜᱩᱱ ᱨᱮᱱᱟᱜ ᱫᱟᱢ᱾ ᱦᱮᱸ? ᱛᱚ ᱚᱱᱟ ᱫᱚ ᱵᱟᱝ ᱠᱟᱱᱟ ᱥᱮ ᱪᱮᱫ? ᱵᱟ, ᱠᱤᱱᱛᱩ ᱱᱚᱣᱟ ᱱᱚᱰᱮ ᱜᱮᱛᱚ ᱡᱷᱤᱸᱜᱟᱹ ᱨᱚᱦᱚᱭ ᱦᱩᱭ ᱞᱮᱱᱟ, ᱟᱫᱚ ᱮᱴᱟᱜ ᱡᱷᱤᱸᱜᱟᱹ ᱫᱚ ᱪᱤᱠᱟᱹᱛᱮ ᱦᱤᱡᱩᱜᱼᱟ ᱱᱚᱰᱮ ᱫᱚ? ᱚᱱᱟ ᱫᱚ ᱦᱩᱭ ᱫᱟᱲᱮᱭᱟᱜᱼᱟ ᱛᱟᱦᱞᱮ᱾ ᱤᱧ ᱫᱚ ᱥᱟᱹᱛ ᱜᱮᱭᱟ, ᱤᱧ ᱫᱚ ᱯᱩᱨᱟᱹ ᱠᱚᱢᱯᱞᱤᱴ ᱥᱟᱹᱛ᱾ ᱤᱧ ᱫᱚ ᱱᱤᱭᱟᱹ ᱤᱱᱠᱟᱹ ᱠᱟᱛᱮ ᱜᱤᱧ ᱪᱟᱞᱟᱜ ᱞᱟᱹᱜᱤᱫ᱾ ᱤᱧ ᱫᱚ ᱫᱮᱡ ᱞᱮᱱᱠᱷᱟᱱ ᱜᱮ᱾ ᱦᱮᱸ, ᱡᱩᱫᱤᱢ ᱫᱟᱲᱮᱭᱟᱜ ᱟᱨ ᱡᱩᱫᱤᱢ ᱤᱫᱤᱭᱟ, ᱱᱚᱣᱟ ᱠᱚ ᱦᱟᱛᱟᱣᱟ᱾ ᱧᱮᱞ ᱞᱮᱜᱟᱭ ᱢᱮᱥᱮ ᱤᱫᱤ ᱠᱟᱛᱮ᱾ ᱦᱮᱸ, ᱱᱤᱝᱠᱟᱹ ᱡᱩᱫᱤ ᱟᱹᱰᱤ ᱪᱮᱦᱨᱟᱢ ᱛᱟᱲᱤ ᱵᱟ, 5 ᱴᱟᱠᱟ ᱛᱟᱲᱤ ᱯᱩᱨᱟᱹ ᱠᱚ ᱦᱟᱛᱟᱣ ᱛᱟᱢᱟ᱾ ᱦᱮᱸ᱾ ᱜᱚᱪᱷᱟᱣ ᱠᱟᱹᱫᱟᱹᱧ᱾ ᱯᱩᱨᱟᱹ ᱠᱚ ᱦᱟᱛᱟᱣᱟ᱾ ᱚᱠᱟ? ᱥᱤᱫ ᱪᱟᱵᱟ ᱟᱠᱟᱫᱟ᱾ ᱦᱮᱸ, ᱤᱧ ᱫᱚ ᱚᱱᱛᱮ ᱫᱚ ᱵᱟᱹᱧ ᱪᱟᱞᱟᱜᱼᱟ, ᱜᱟᱡᱟᱲ ᱜᱮᱭᱟ᱾ ᱚᱱᱮ ᱚᱱᱛᱮᱧ ᱪᱟᱞᱟᱜᱼᱟ, ᱚᱱᱛᱮ᱾ ᱚᱛ ᱧᱮᱞ ᱢᱮ, ᱪᱮᱫ ᱦᱚᱸ ᱵᱟᱹᱱᱩᱜᱼᱟ᱾ ᱚᱱᱟ ᱯᱩᱸᱰ ᱵᱟᱦᱟ ᱤᱫᱤ ᱥᱟᱱᱟᱧ ᱠᱟᱱᱟ ᱫᱚ, ᱚᱱᱟ ᱯᱩᱸᱰ ᱵᱟᱦᱟ᱾ ᱤᱫᱤ ᱢᱮ᱾ ᱟᱫᱚ ᱡᱚᱛᱚ ᱫᱚ ᱢᱟᱨᱟᱝ ᱢᱟᱨᱟᱝ ᱫᱟᱨᱮ᱾ ᱜᱟᱱᱚᱜ ᱜᱮᱭᱟ ᱵᱟᱝ? ᱪᱟᱞᱟᱜᱼᱟ, ᱦᱮᱸ᱾ ᱤᱧ ᱡᱩᱫᱤ ᱜᱟᱯᱟ ᱡᱩᱫᱤ ᱤᱭᱟᱹ ᱵᱟᱹᱧ ᱪᱟᱞᱟᱜᱼᱟ, ᱠᱷᱟᱛᱲᱟ, ᱦᱮᱸ? ᱛᱟᱦᱚᱞᱮ ᱤᱧ ᱦᱤᱡᱩᱜ ᱟᱹᱧ ᱡᱮᱫᱤᱱ ᱠᱩᱸᱫᱽᱨᱤᱢ ᱜᱚᱫᱟ ᱮᱱ ᱦᱤᱞᱳᱜ᱾ ᱟᱨ ᱦᱤᱞᱳᱜ ᱤᱧ ᱤᱫᱤ ᱛᱚᱨᱟᱭᱟ, ᱱᱚᱣᱟ ᱯᱩᱸᱰ ᱵᱟᱦᱟ, ᱱᱚᱣᱟ, ᱚᱱᱟ, ᱚᱱᱟ ᱠᱚ᱾ ᱴᱷᱤᱠ ᱜᱮᱭᱟ᱾ ᱚᱱᱟ ᱠᱚ, ᱱᱚᱜᱼᱚᱭ, ᱚᱱᱟ ᱫᱚ ᱠᱟᱹᱴᱤᱡ ᱠᱟᱹᱴᱤᱡ ᱛᱮ ᱫᱟᱨᱮ ᱠᱟᱱᱟ, ᱚᱱᱟ ᱠᱚᱫᱚ ᱵᱟᱝ, ᱚᱱᱟ ᱠᱚᱫᱚ ᱢᱟᱨᱟᱝ ᱠᱟᱱᱟ᱾ ᱤᱢᱟᱹᱧ ᱢᱮ ᱢᱤᱫᱴᱟᱝ, ᱢᱟᱥᱮ ᱛᱩᱫ ᱟᱹᱧ ᱢᱮ᱾ ᱦᱮᱸ, ᱤᱫᱤᱭᱟᱢ? ᱦᱮᱸ, ᱤᱫᱤᱭᱟᱹᱧ᱾ ᱱᱚᱣᱟ ᱫᱚ ᱮᱠᱪᱩᱭᱮᱞᱤ ᱱᱚᱰᱮ ᱫᱚ ᱚᱱᱟ ᱤᱭᱟᱹ ᱠᱚᱢ ᱮᱱᱟ ᱥᱮ ᱪᱮᱫ ᱠᱚ ᱞᱟᱹᱭᱟ, ᱦᱟᱥᱟ ᱠᱚᱢ ᱠᱟᱱᱟ, ᱚᱱᱟᱛᱮ ᱫᱟᱜ ᱡᱚᱢᱟᱜ ᱠᱟᱱᱟ᱾ ᱱᱚᱰᱮ ᱫᱟᱜ ᱵᱟᱝ ᱡᱚᱢᱟ ᱦᱚᱪᱚᱣᱟᱜ ᱦᱩᱭᱩᱜᱼᱟ, ᱛᱚ ᱰᱷᱮᱨ ᱦᱩᱭ ᱠᱚᱜᱼᱟ᱾ ᱤᱧᱟᱹᱜ ᱮᱞᱳᱵᱮᱨᱟ, ᱚᱱᱟ ᱢᱟᱛᱚ ᱜᱚᱜᱚ ᱥᱩᱠᱨᱤ ᱡᱚᱢ ᱦᱚᱪᱚ ᱠᱮᱫ ᱛᱤᱧ᱾ ᱚᱱᱮ ᱚᱱᱟ ᱫᱚ ᱠᱤ ᱵᱟᱦᱟ ᱠᱟᱱᱟ? ᱚᱱᱮ ᱚᱱᱟ? ᱚᱠᱟᱴᱟᱜ? ᱚᱱᱟ ᱜᱷᱟᱥ ᱞᱮᱠᱟ ᱧᱮᱞᱚᱜ ᱠᱟᱱ᱾ ᱚᱱᱟ ᱪᱮᱫ ᱠᱟᱹᱧ, ᱚᱱᱟ ᱵᱟᱦᱟ ᱠᱟᱱᱟ ᱠᱤ? ᱵᱟᱝ ᱠᱟᱱᱟ᱾ ᱥᱮ ᱥᱩᱫᱷᱩ ᱜᱷᱟᱥ ᱠᱟᱱ ᱜᱮᱭᱟ ᱚᱱᱟ ᱫᱚ? ᱜᱷᱟᱥ ᱠᱟᱱ ᱜᱮᱭᱟ᱾ ᱚᱦ᱾ ᱟᱪᱪᱷᱟ᱾